ᱛᱚ ᱩᱱᱤ ᱠᱩᱲᱤ ᱤᱧ ᱥᱟᱛᱮ ᱵᱨᱮᱠᱟᱯ ᱠᱮᱫᱟ᱾ ᱵᱨᱮᱠᱟᱯ ᱯᱚᱨ ᱛᱚᱠᱷᱚᱱ ᱤᱧ ᱢᱟᱱᱮ ᱯᱩᱨᱟᱹ ᱰᱤᱯᱨᱮᱥᱚᱱ ᱨᱮᱧ ᱛᱟᱦᱮᱸ ᱠᱟᱱᱟ᱾ ᱛᱚᱠᱷᱚᱱ ᱚᱲᱟᱜ ᱨᱮᱱ ᱦᱚᱲ ᱟᱭᱢᱟ ᱠᱤᱪᱷᱩ ᱠᱚ ᱢᱮᱛᱟᱫᱤᱧ ᱛᱟᱦᱮᱸᱫ ᱡᱮ ᱟᱢᱟᱜ ᱢᱮᱫᱦᱟ ᱤᱧ ᱛᱤᱥ ᱜᱮ ᱵᱟᱹᱧ ᱧᱮᱞᱟ᱾ ᱛᱚᱠᱷᱚᱱ ᱠᱷᱚᱱ ᱤᱧ ᱩᱱᱤ ᱠᱩᱲᱤ ᱴᱷᱮᱱ ᱟᱨ ᱛᱤᱥ ᱜᱮ ᱵᱟᱹᱧ ᱧᱟᱯᱟᱢ ᱠᱟᱱᱟ᱾ ᱟᱨ ᱠᱩᱲᱤ ᱪᱮᱛᱟᱱ ᱨᱮ ᱤᱧᱟᱹᱜ ᱯᱩᱨᱟᱹ ᱵᱷᱚᱨᱥᱟ ᱟᱫ ᱪᱟᱵᱟ ᱞᱮᱱᱟ, ᱫᱩᱞᱟᱹᱲ ᱯᱷᱩᱞᱟᱹᱲ ᱵᱟᱝ ᱦᱩᱭᱩᱜᱼᱟ ᱪᱮᱫ ᱜᱮ ᱤᱧᱟᱹᱜ ᱞᱟᱭᱤᱯᱷ ᱨᱮ᱾ ᱱᱚᱝᱠᱟ ᱡᱟᱦᱟᱸᱭ ᱠᱩᱲᱤ ᱡᱩᱫᱤ ᱠᱚ ᱢᱮᱱ ᱫᱟᱲᱮᱭᱟᱜ ᱠᱷᱟᱡ ᱡᱮ ᱤᱧ ᱫᱷᱳᱠᱟᱧ ᱮᱢ ᱠᱟᱜ ᱠᱚᱣᱟ, ᱟᱨ ᱡᱩᱫᱤ ᱠᱚ ᱯᱨᱩᱯᱷ ᱫᱟᱲᱮᱭᱟᱜ ᱠᱷᱟᱡ, ᱛᱟᱦᱚᱞᱮ ᱩᱱᱠᱩ ᱡᱟ ᱡᱚᱦᱟᱨ, ᱤᱧ ᱟᱥᱤᱥ, ᱟᱯᱮ ᱯᱮ ᱧᱮᱞ ᱮᱫᱟ ᱡᱟᱦᱟᱸ ᱫᱚ ᱥᱟᱱᱛᱟᱞᱤ ᱱᱤᱭᱩᱡᱽ ᱵᱚᱭ ᱤᱭᱩᱴᱤᱭᱩᱵᱽ ᱪᱮᱱᱮᱞ, ᱡᱟᱦᱟᱸ ᱫᱚ ᱥᱟᱱᱛᱟᱞ ᱨᱮᱱᱟᱜ ᱱᱚᱢᱵᱚᱨ 1 ᱥᱮ ᱣᱟᱨᱞᱰ ᱨᱮᱱᱟᱜ ᱱᱚᱢᱵᱚᱨ 1 ᱢᱤᱫ ᱱᱤᱭᱩᱡᱽ ᱪᱮᱱᱮᱞ ᱟᱯᱮ ᱯᱮ ᱧᱮᱞ ᱫᱟᱲᱮᱭᱟᱜ ᱠᱟᱱᱟ᱾ ᱟᱨ ᱱᱤᱛ ᱟᱵᱚ ᱥᱟᱶᱛᱮ ᱢᱮᱱᱟᱭᱟ ᱡᱟᱦᱟᱸ ᱫᱚ ᱢᱤᱫ ᱵᱨᱮᱠᱟᱯ ᱦᱩᱭ ᱟᱠᱟᱱ ᱛᱟᱭᱟ, ᱚᱱᱟ ᱥᱟᱶᱛᱮ ᱫᱩᱞᱟᱹᱲ ᱨᱮ ᱫᱷᱳᱠᱟ ᱮᱢ ᱧᱟᱢ ᱟᱠᱟᱫᱟᱭ, ᱱᱚᱝᱠᱟᱱᱤᱡ ᱢᱤᱫ ᱢᱮᱱᱟᱭᱟ ᱟᱵᱚ ᱥᱟᱶᱛᱮ, ᱡᱟᱦᱟᱸ ᱫᱚ ᱟᱹᱰᱤ ᱛᱮᱫ ᱜᱮ ᱯᱚᱯᱩᱞᱟᱨᱟᱭ, ᱡᱟᱦᱟᱸ ᱫᱚᱵᱚᱱ ᱴᱷᱤᱠᱟᱹᱭ ᱜᱮᱭᱟ ᱟᱭᱢᱟ ᱦᱚᱲ, ᱡᱟᱦᱟᱸ ᱫᱚ ᱞᱩᱨᱩ ᱜᱟᱹᱭ᱾ ᱢᱮᱱᱠᱷᱟᱱ ᱩᱱᱤᱭᱟᱜ ᱠᱟᱹᱦᱱᱤ ᱪᱮᱫ ᱛᱟᱦᱮᱸ ᱠᱟᱱ ᱛᱟᱭᱟ, ᱩᱱᱤ ᱪᱤᱠᱟᱹ ᱞᱮᱠᱟᱛᱮ ᱫᱷᱳᱠᱟ ᱧᱟᱢ ᱠᱮᱫᱟᱭ, ᱚᱱᱟ ᱥᱟᱶᱛᱮ ᱛᱮᱦᱮᱧ ᱱᱩᱱᱟᱹᱜ ᱢᱟᱨᱟᱝ ᱪᱮᱱᱮᱞ ᱮ ᱡᱷᱤᱡ ᱠᱮᱫᱟᱭ, ᱚᱱᱟ ᱥᱟᱶᱛᱮ ᱪᱮᱫᱟᱜ ᱩᱱᱤ ᱫᱷᱳᱠᱟ ᱠᱚ ᱮᱢᱟᱫᱮᱭᱟ, ᱪᱮᱫ ᱠᱷᱟᱹᱛᱤᱨ ᱠᱚ ᱮᱢᱟᱫᱮᱭᱟ, ᱚᱱᱟ ᱦᱚᱸᱵᱚᱱ ᱵᱟᱲᱟᱭᱟ᱾ ᱛᱚ ᱪᱚᱞᱚ ᱮᱱᱠᱷᱟᱱ ᱛᱮᱦᱮᱧ ᱩᱱᱤ ᱥᱟᱶ ᱵᱚᱱ ᱠᱟᱛᱷᱟᱜ ᱟᱵᱚᱱ, ᱟᱨ ᱛᱮᱦᱮᱧ ᱟᱵᱚ ᱥᱟᱶᱛᱮ ᱵᱚᱱ ᱧᱟᱢ ᱟᱠᱟᱫᱮᱭᱟ᱾ ᱥᱤᱵᱤᱞ ᱥᱤᱵᱤᱞ ᱛᱚᱣᱟ ᱡᱩᱫᱤ ᱧᱩ ᱥᱟᱱᱟᱢ ᱠᱷᱟᱡ, ᱟᱹᱥᱩᱞᱮᱢ ᱡᱟᱹᱨᱥᱤ ᱜᱟᱹᱭ, ᱨᱟᱺᱰᱤ ᱪᱷᱟᱹᱰᱣᱤ ᱜᱚᱜᱚ ᱦᱚᱲᱟᱜ ᱟᱥᱤᱨᱵᱟᱫᱽ ᱛᱮᱧ ᱥᱚᱨ ᱥᱮᱴᱮᱨ ᱤᱧ ᱜᱮ ᱞᱟᱹᱲ ᱜᱟᱹᱭ᱾ ᱟᱭᱢᱟ ᱥᱟᱨᱦᱟᱣ᱾ ᱮᱱᱠᱷᱟᱱ ᱥᱟᱱᱟᱢ ᱠᱚᱵᱚᱱ ᱴᱷᱤᱠᱟᱹᱭ ᱜᱮᱭᱟ ᱦᱟᱸᱜ, ᱟᱫᱚ ᱩᱯᱨᱩᱢ ᱮᱢ ᱨᱮᱱᱟᱜ ᱢᱟ ᱞᱟᱹᱠᱛᱤ ᱵᱟᱹᱪᱩᱜᱼᱟ, ᱮᱱᱛᱮ ᱨᱮᱦᱚᱸ ᱦᱚᱯᱚᱱ ᱥᱟᱺᱦᱤᱡ ᱢᱤᱫᱴᱮᱱ ᱩᱯᱨᱩᱢ ᱮᱢ ᱢᱮ᱾ ᱤᱧᱟᱹᱜ ᱧᱩᱛᱩᱢ ᱦᱩᱭᱩᱜ ᱠᱟᱱᱟ ᱥᱤᱢᱚᱱ ᱦᱮᱢᱵᱨᱚᱢ᱾ ᱟᱨ ᱟᱹᱛᱩ ᱫᱤᱥᱚᱢ ᱫᱚ ᱩᱱᱟᱹᱜ ᱰᱤᱴᱮᱞᱥ ᱫᱚ ᱵᱟᱝ ᱞᱟᱹᱭ ᱜᱟᱱᱚᱜ ᱠᱟᱱᱟ, ᱠᱟᱨᱚᱱ ᱦᱩᱭᱩᱜ ᱠᱟᱱᱟ ᱩᱱᱟᱹᱜ ᱯᱨᱟᱭᱵᱷᱮᱥᱤ ᱟᱨᱠᱤ ᱛᱷᱚᱲᱟ ᱥᱟᱭᱤᱰ ᱨᱮ ᱫᱚᱦᱚ ᱥᱟᱱᱟᱧᱟ᱾ ᱛᱚ ᱳᱭᱮᱥᱴ ᱵᱮᱝᱜᱚᱞ ᱨᱮᱱ ᱠᱟᱹᱱᱟᱹᱧ, ᱟᱨ ᱱᱚᱣᱟ ᱤᱱᱰᱤᱭᱟ ᱨᱮᱱ ᱠᱟᱱ ᱜᱤᱭᱟᱹᱧ, ᱵᱟᱨᱦᱮ ᱠᱟᱱᱴᱨᱤ ᱨᱮᱱ ᱵᱟᱝ ᱠᱟᱹᱱᱟᱹᱧ, ᱵᱤᱫᱮᱥ ᱨᱮ, ᱟᱯᱷᱨᱤᱠᱟ ᱨᱮᱱ ᱵᱟᱝ ᱠᱟᱹᱱᱟᱹᱧ᱾ ᱢᱩᱱᱜᱟᱹ ᱟᱲᱟᱜ ᱠᱚᱢ ᱜᱤᱧ ᱡᱚᱢ ᱜᱮᱭᱟ᱾ ᱪᱟᱛᱚᱢ ᱟᱲᱟᱜ ᱠᱚ ᱡᱟᱹᱥᱛᱤᱢ ᱡᱚᱢ ᱜᱮᱭᱟ᱾ ᱮᱠᱟᱞ᱾ ᱚᱱᱟ ᱥᱟᱶᱛᱮ ᱡᱟᱦᱟᱸ ᱞᱮᱠᱟ ᱱᱚᱜᱼᱚᱭ ᱪᱮᱱᱮᱞ ᱩᱱᱟᱹᱜ ᱢᱟᱨᱟᱝ ᱮᱢ ᱛᱮᱭᱟᱨ ᱠᱮᱫᱟ, ᱚᱱᱟ ᱥᱟᱶᱛᱮ ᱢᱤᱫᱴᱮᱱ ᱫᱩᱞᱟᱹᱲ ᱨᱮᱦᱚᱸ ᱠᱚᱥᱴᱚᱢ ᱧᱟᱢ ᱟᱠᱟᱫᱟ, ᱱᱚᱝᱠᱟᱱᱟᱜ ᱵᱤᱥᱮᱥ ᱥᱩᱛᱨᱚ ᱠᱷᱚᱱᱟᱜ ᱞᱮ ᱵᱟᱲᱟᱭ ᱟᱠᱟᱫᱟ, ᱦᱮᱸ᱾ ᱪᱮᱫᱟᱜ ᱥᱮ ᱟᱞᱮ ᱢᱟ ᱱᱤᱭᱩᱡᱽ ᱵᱟᱞᱟ ᱠᱟᱱᱟᱞᱮ, ᱜᱳᱯᱚᱱ ᱥᱩᱛᱨᱚ ᱠᱷᱚᱱᱟᱜ ᱟᱹᱰᱤ ᱠᱤᱪᱷᱩ ᱠᱷᱚᱵᱚᱨ ᱞᱮ ᱧᱟᱢ ᱜᱮᱭᱟ᱾ ᱮᱱᱠᱷᱟᱱ ᱪᱤᱠᱟᱹ ᱞᱮᱠᱟᱛᱮ ᱞᱟᱵᱷ ᱥᱴᱳᱨᱤ ᱮᱦᱚᱵ ᱮᱱᱟ ᱟᱨ ᱪᱤᱠᱟᱹ ᱞᱮᱠᱟᱛᱮ ᱠᱚᱥᱴᱚᱭ ᱮᱢᱟᱫ ᱢᱮᱭᱟ, ᱪᱮᱫ ᱠᱷᱟᱹᱛᱤᱨ? ᱛᱮᱦᱮᱧ ᱱᱚᱣᱟ ᱪᱮᱱᱮᱞ ᱨᱮ ᱯᱟᱥᱮᱡ ᱤᱧᱟᱹᱜ ᱮᱠᱥᱯᱳᱡᱽ ᱡᱟᱹᱥᱛᱤ ᱦᱩᱭᱩᱜ ᱠᱟᱱᱟ ᱤᱱᱴᱟᱨᱵᱷᱤᱭᱩ ᱠᱷᱚᱱ ᱯᱟᱥᱮᱡ᱾ ᱫᱩᱞᱟᱹᱲ ᱨᱮᱱᱟᱜ ᱠᱟᱹᱦᱱᱤ ᱡᱩᱫᱤᱧ ᱞᱟᱹᱭ ᱞᱮᱠᱷᱟᱡ, ᱛᱟᱦᱚᱞᱮ ᱡᱚᱛᱚ ᱦᱚᱲᱟᱜ ᱞᱟᱭᱤᱯᱷ ᱨᱮᱜᱮ ᱟᱯ ᱰᱟᱣᱩᱱ, ᱟᱯ ᱰᱟᱣᱩᱱ ᱛᱟᱦᱮᱱ ᱜᱮᱭᱟ᱾ ᱛᱚ ᱤᱧᱟᱹᱜ ᱞᱟᱭᱤᱯᱷ ᱨᱮᱦᱚᱸ ᱴᱷᱤᱠ ᱚᱱᱠᱟ ᱜᱮ ᱛᱟᱦᱮᱸ ᱠᱟᱱᱟ, ᱠᱤᱱᱛᱩ ᱵᱟᱹᱧ ᱵᱟᱲᱟᱭᱟ ᱱᱚᱝᱠᱟ ᱚᱠᱚᱭᱟᱜ ᱞᱟᱭᱤᱯᱷ ᱨᱮ ᱪᱮᱫᱠᱟᱭ ᱛᱟᱦᱮᱸ ᱠᱟᱱᱟ᱾ ᱛᱚ ᱠᱟᱹᱴᱤᱡ ᱥᱚᱢᱚᱭ ᱡᱚᱠᱷᱚᱱ ᱤᱧ ᱛᱟᱦᱮᱸ ᱠᱟᱹᱱᱟᱹᱧ, ᱛᱚ ᱠᱟᱹᱴᱤᱡ ᱥᱚᱢᱚᱭ ᱡᱚᱠᱷᱚᱱ ᱤᱧ ᱛᱟᱦᱮᱸ ᱠᱟᱹᱱᱟᱹᱧ, ᱛᱚᱠᱷᱚᱱ ᱤᱧ ᱳᱭ ᱠᱞᱟᱥ 2 ᱨᱮ ᱥᱮᱧ ᱯᱟᱲᱦᱟᱜ ᱠᱟᱱ ᱛᱟᱦᱮᱸ, ᱴᱷᱤᱠ ᱚᱱᱟ ᱥᱚᱢᱚᱭ ᱨᱮ ᱛᱚ ᱚᱲᱟᱜ ᱨᱮᱱ ᱦᱚᱲ, ᱢᱟᱱᱮ ᱜᱚᱜᱚ ᱟᱨ ᱵᱷᱟᱭ, ᱩᱱᱠᱤᱱᱟᱜ ᱠᱤᱰᱱᱮᱯ ᱦᱩᱭ ᱞᱮᱱᱟ᱾ ᱛᱚ ᱱᱚᱣᱟ ᱟᱭᱢᱟ ᱦᱚᱲ ᱜᱮ ᱵᱟᱠᱚ ᱵᱟᱲᱟᱭᱟ ᱟᱨ ᱛᱤᱥ ᱜᱮ ᱵᱟᱹᱧ ᱞᱟᱹᱭ ᱠᱟᱫᱟ᱾ ᱛᱚ ᱟᱪᱪᱷᱟ, ᱨᱤᱭᱮᱞ ᱠᱟᱹᱦᱱᱤ ᱱᱚᱣᱟ ᱫᱚ? ᱨᱤᱭᱮᱞ ᱠᱟᱹᱦᱱᱤ ᱠᱟᱱᱟ᱾ ᱛᱚ ᱛᱚᱠᱷᱚᱱ, ᱛᱟᱨᱯᱚᱨ ᱤᱧ ᱡᱟᱦᱟᱸᱭᱴᱟᱜ, ᱢᱟᱱᱮ ᱦᱟᱲᱟᱢᱵᱟ ᱢᱮᱱᱟᱭ ᱠᱮᱫᱮᱭᱟ, ᱛᱚ ᱩᱱᱤ ᱟᱞᱮ ᱯᱟᱥᱮ ᱟᱹᱛᱩ ᱨᱮᱞᱮ ᱛᱟᱦᱮᱸ ᱠᱟᱱ ᱛᱟᱦᱮᱸᱫ, ᱚᱸᱰᱮ ᱠᱷᱚᱡ ᱟᱹᱜᱩ ᱠᱮᱫ ᱞᱮᱭᱟᱭ᱾ ᱛᱚ ᱛᱚᱠᱷᱚᱱ ᱛᱟᱞᱟ ᱜᱚᱜᱚᱭ ᱧᱮᱞ ᱦᱟᱨᱟ ᱠᱮᱫ ᱞᱮᱭᱟᱭ, ᱛᱟᱨᱯᱚᱨ ᱩᱱᱤ ᱜᱮ ᱡᱚᱛᱚ ᱠᱤᱪᱷᱩ, ᱛᱟᱨᱯᱚᱨ ᱯᱟᱲᱦᱟᱣ ᱦᱩᱭᱱᱟ᱾ ᱛᱚ ᱵᱟᱵᱟ ᱫᱚ ᱯᱚᱧᱪᱟᱭᱮᱛ ᱨᱮᱱ ᱯᱨᱚᱫᱷᱟᱱᱮ ᱛᱟᱦᱮᱸ ᱠᱟᱱᱟ ᱴᱷᱤᱠ ᱚᱱᱟ ᱴᱟᱭᱤᱢ ᱨᱮ᱾ ᱛᱚ ᱯᱟᱲᱦᱟᱣ ᱫᱤᱠ ᱫᱤᱭᱮ ᱫᱚ ᱛᱚᱠᱷᱚᱱ ᱫᱚ ᱤᱧ ᱫᱚ ᱡᱚᱠᱷᱚᱱ ᱤᱧ ᱠᱞᱟᱥ 1, 2 ᱨᱮ ᱡᱚᱠᱷᱚᱱᱤᱧ ᱛᱟᱦᱮᱸ ᱠᱟᱱᱟ, ᱛᱚᱠᱷᱚᱱ ᱠᱞᱟᱥ ᱨᱮᱱ ᱛᱷᱟᱨᱰ ᱵᱚᱭᱤᱧ ᱛᱟᱦᱮᱸ ᱠᱟᱱᱟ᱾ ᱛᱚ ᱛᱟᱨᱯᱚᱨ ᱵᱟᱹᱭ ᱵᱟᱹᱭᱛᱮ ᱤᱧᱟᱹᱜ ᱯᱟᱲᱦᱟᱣ ᱵᱟᱹᱲᱤᱡ ᱪᱟᱵᱟᱭᱮᱱᱟ᱾ ᱛᱟᱨᱯᱚᱨ ᱟᱫᱚ ᱯᱟᱲᱦᱟᱣ ᱪᱮᱛᱟᱱ ᱨᱮ ᱤᱧᱟᱹᱜ ᱟᱨ ᱩᱱᱟᱹᱜ ᱢᱚᱱ ᱵᱟᱝ ᱞᱟᱜᱟᱜ ᱠᱟᱱ ᱛᱟᱦᱮᱸᱫ, ᱠᱤᱱᱛᱩ ᱤᱧ ᱵᱟᱵᱟ ᱫᱚᱭ ᱢᱮᱱᱮᱫ ᱛᱟᱦᱮᱸᱫ ᱡᱮ ᱥᱟᱨᱟᱠᱷᱚᱱ ᱟᱨᱠᱤ ᱯᱟᱲᱦᱟᱜ ᱢᱮ᱾ ᱟᱨ ᱡᱟᱦᱟᱸᱭ ᱡᱩᱫᱤ ᱢᱟᱱᱮ ᱢᱤᱫᱴᱮᱱ ᱠᱚᱞᱚᱢ ᱡᱩᱫᱤ ᱫᱚᱨᱠᱟᱨ ᱠᱚ ᱠᱷᱟᱡ, ᱛᱟᱦᱚᱞᱮ ᱚᱱᱟ ᱠᱚᱞᱚᱢ ᱞᱟᱹᱜᱤᱫ ᱛᱮ ᱢᱟᱱᱮ ᱟᱭᱢᱟ ᱥᱮᱠᱨᱤᱯᱷᱟᱭᱤᱥ ᱦᱩᱭᱩᱜ ᱠᱟᱱ ᱛᱟᱠᱚ ᱛᱟᱦᱮᱸᱫ ᱛᱚᱠᱷᱚᱱᱠᱟᱨ ᱴᱟᱭᱤᱢ ᱨᱮ᱾ ᱠᱤᱱᱛᱩ ᱤᱧ ᱡᱩᱫᱤᱧ ᱢᱮᱱᱮᱫ ᱠᱟᱱ ᱠᱷᱟᱡ ᱡᱮ ᱤᱧᱟᱹᱜ ᱢᱤᱫᱴᱮᱱ ᱠᱚᱞᱚᱢ ᱪᱟᱵᱟᱭᱮᱱᱟ, ᱛᱚᱠᱷᱚᱱ ᱤᱧ ᱵᱟᱵᱟ ᱯᱩᱨᱟᱹ ᱢᱟᱱᱮ ᱠᱚᱞᱚᱢ ᱨᱮᱱᱟᱜ ᱵᱟᱱᱰᱩᱞ ᱥᱚᱢᱮᱛ ᱟᱹᱜᱩ ᱟᱹᱧᱟ ᱱᱚᱜᱼᱚ ᱱᱚᱝᱠᱟ᱾ ᱢᱤᱫᱴᱮᱱ ᱠᱷᱟᱛᱟ ᱪᱟᱵᱟ ᱞᱮᱱᱠᱷᱟᱱ ᱯᱩᱨᱟᱹ ᱠᱷᱟᱛᱟ ᱨᱮᱱᱟᱜ ᱢᱟᱱᱮ 10-12ᱴᱤ ᱠᱷᱟᱛᱟᱭ ᱟᱹᱜᱩ ᱟᱹᱧᱟ ᱱᱚᱜᱼᱚ ᱱᱚᱝᱠᱟ᱾ ᱟᱨ ᱢᱤᱫᱴᱮᱱ ᱴᱤᱭᱩᱥᱚᱱ ᱡᱟᱭᱜᱟ ᱨᱮ ᱤᱧ ᱯᱮᱭᱟ ᱯᱩᱱᱭᱟ ᱠᱟᱛᱮ ᱴᱤᱭᱩᱥᱚᱱ ᱮᱢᱟᱹᱧ ᱠᱟᱱ ᱛᱟᱦᱮᱸᱫ, ᱠᱤᱱᱛᱩ ᱤᱧ ᱯᱟᱲᱦᱟᱣ ᱱᱤᱭᱮ ᱫᱚ ᱤᱧᱟᱹᱜ ᱠᱳᱱᱳ ᱤᱱᱴᱟᱨᱮᱥᱴ ᱜᱮ ᱵᱟᱝ ᱛᱟᱦᱮᱸ ᱠᱟᱱ ᱛᱤᱧᱟᱹ ᱱᱚᱜᱼᱚ ᱱᱚᱝᱠᱟ᱾ ᱛᱟᱨᱯᱚᱨ ᱵᱟᱹᱭ ᱵᱟᱹᱭᱛᱮ ᱤᱧ ᱦᱚᱸ ᱱᱚᱝᱠᱟ ᱢᱟᱱᱮ ᱵᱚᱭᱮᱥᱚᱜ ᱠᱟᱹᱱᱟᱹᱧ, ᱛᱚᱠᱷᱚᱱ ᱤᱧᱟᱹᱜ ᱟᱨᱚ ᱢᱟᱱᱮ ᱯᱟᱲᱦᱟᱣ ᱥᱮᱫ ᱠᱷᱚᱱ ᱟᱨᱚ ᱵᱟᱹᱲᱤᱡ ᱪᱟᱵᱟᱜ ᱠᱟᱱᱟ᱾ ᱛᱟᱨᱯᱚᱨ ᱤᱧ ᱡᱚᱠᱷᱚᱱ ᱠᱞᱟᱥ 8 ᱨᱮ ᱥᱟᱢᱛᱷᱤᱝ ᱱᱚᱝᱠᱟ, 8 ᱨᱮ ᱡᱚᱠᱷᱚᱱᱤᱧ ᱨᱟᱠᱟᱵ ᱮᱱᱟ, ᱛᱚᱠᱷᱚᱱ ᱡᱟᱦᱟᱸᱭᱴᱟᱜ ᱤᱧ ᱜᱚᱜᱚ ᱟᱨ ᱤᱧ ᱵᱚᱠᱚᱛ ᱠᱚᱲᱟ, ᱩᱱᱠᱤᱱ ᱵᱟᱱᱟᱨ ᱟᱵᱟᱨᱤᱧ ᱧᱟᱢ ᱨᱩᱣᱟᱹᱲ ᱠᱮᱫ ᱠᱤᱱᱟ᱾ ᱠᱤᱱᱛᱩ ᱡᱟᱦᱟᱸᱴᱟᱜ ᱴᱟᱭᱤᱢ ᱨᱮ ᱤᱧ ᱜᱨᱳ ᱨᱟᱠᱟᱵ ᱠᱟᱱ ᱛᱟᱦᱮᱸᱧ, ᱦᱟᱨᱟ ᱨᱟᱠᱟᱵ ᱮᱱᱟᱹᱧ, ᱛᱚᱠᱷᱚᱱ ᱫᱚ ᱛᱟᱨᱯᱚᱨ ᱫᱚ ᱢᱟᱱᱮ ᱜᱚᱜᱚ ᱪᱮᱛᱟᱱ ᱥᱮ ᱵᱟᱵᱟ ᱪᱮᱛᱟᱱ ᱦᱚᱸ ᱩᱱᱟᱹᱜ ᱟᱨᱠᱤ ᱚᱸᱰᱮ ᱠᱷᱚᱡ ᱩᱱᱟᱹᱜ ᱫᱩᱞᱟᱹᱲ ᱦᱚᱸ ᱵᱟᱹᱧ ᱧᱟᱢ ᱠᱟᱫᱟ᱾ ᱠᱟᱨᱚᱱ ᱵᱟᱵᱟ ᱡᱩᱫᱤ ᱛᱟᱦᱮᱱ ᱠᱷᱟᱡ, ᱜᱚᱜᱚ ᱦᱚᱸ ᱢᱟᱱᱮ ᱵᱟᱱᱟ ᱦᱚᱲᱟᱜ ᱫᱩᱞᱟᱹᱲ ᱠᱷᱚᱡ ᱡᱷᱟᱹᱞ ᱨᱮᱧ ᱛᱟᱦᱮᱸ ᱠᱟᱱᱟ᱾ ᱛᱟᱨᱯᱚᱨ ᱵᱟᱹᱭ ᱵᱟᱹᱭᱛᱮ ᱤᱧᱟᱹᱜ ᱞᱟᱭᱤᱯᱷ ᱨᱮ ᱢᱤᱫᱴᱮᱱ ᱠᱩᱲᱤ ᱦᱮᱡ ᱮᱱᱟ᱾ ᱛᱚ ᱩᱱᱤ ᱠᱩᱲᱤ ᱪᱮᱛᱟᱱ ᱨᱮ ᱱᱩᱱᱟᱹᱜ ᱟᱸᱴ ᱜᱮ ᱵᱷᱚᱨᱥᱟ ᱛᱟᱦᱮᱸ ᱠᱟᱱᱟ, ᱱᱩᱱᱟᱹᱜ ᱟᱸᱴ ᱜᱮ ᱯᱟᱹᱛᱭᱟᱹᱣ ᱛᱟᱦᱮᱸ ᱠᱟᱱᱟ᱾ ᱪᱮᱫ ᱧᱩᱛᱩᱢ ᱛᱟᱦᱮᱸ ᱠᱟᱱ ᱛᱟᱭᱟ? ᱧᱩᱛᱩᱢ ᱠᱚᱫᱚ ᱞᱟᱹᱭ ᱵᱟᱝ ᱜᱟᱱᱚᱜᱼᱟ᱾ ᱛᱚ ᱛᱟᱨᱯᱚᱨ ᱩᱱᱤ ᱠᱩᱲᱤ ᱟᱭᱢᱟ ᱵᱷᱚᱨᱥᱟᱭ ᱮᱢᱟᱫᱤᱧᱟ᱾ ᱛᱟᱨᱯᱚᱨ ᱤᱧ ᱡᱚᱠᱷᱚᱱ ᱠᱞᱟᱥ 7 ᱨᱮᱧ ᱛᱟᱦᱮᱸ ᱠᱟᱱᱟ, ᱥᱟᱢᱛᱷᱤᱝ ᱱᱚᱝᱠᱟ ᱜᱤᱧ ᱫᱤᱥᱟᱹᱭᱟ ᱡᱮ ᱠᱞᱟᱥ 7 ᱨᱮᱧ ᱛᱟᱦᱮᱸ ᱠᱟᱱᱟ᱾ ᱛᱚ ᱛᱟᱨᱯᱚᱨ ᱤᱧ ᱡᱚᱠᱷᱚᱱ ᱠᱞᱟᱥ 7 ᱨᱮᱧ ᱛᱟᱦᱮᱸ ᱠᱟᱱᱟ, ᱠᱞᱟᱥ 7 ᱨᱮ ᱛᱚᱠᱷᱚᱱ ᱢᱤᱫᱴᱮᱱ ᱠᱩᱲᱤᱧ ᱧᱮᱞ ᱞᱮᱫᱮᱭᱟ᱾ ᱩᱱᱤ ᱠᱩᱲᱤ ᱛᱟᱨᱯᱚᱨ ᱤᱧ ᱠᱞᱟᱥ 9 ᱨᱮ ᱡᱚᱠᱷᱚᱱᱤᱧ ᱨᱟᱠᱟᱵ ᱮᱱᱟ, ᱠᱞᱟᱥ 9 ᱨᱮ ᱨᱟᱠᱟᱵ ᱠᱟᱛᱮ ᱛᱚ ᱩᱱᱤ ᱠᱩᱲᱤ ᱤᱧ ᱯᱨᱚᱯᱳᱡᱽ ᱠᱮᱫᱮᱭᱟ᱾ ᱟᱨ ᱚᱱᱟ ᱦᱚᱸ ᱟᱹᱰᱤ ᱵᱚᱛᱚᱨ ᱵᱚᱛᱚᱨ ᱛᱤᱧ ᱯᱨᱚᱯᱳᱡᱽ ᱠᱮᱫᱮᱭᱟ ᱛᱚᱠᱷᱚᱱ, ᱠᱟᱨᱚᱱ ᱛᱚᱠᱷᱚᱱ 2G ᱛᱟᱦᱮᱸ ᱠᱟᱱᱟ, 3G something ᱚᱱᱮ ᱦᱤᱡᱩᱜ ᱠᱟᱱᱟ, ᱦᱤᱡᱩᱜ ᱠᱟᱱᱟ, ᱚᱱᱠᱟᱱ ᱴᱟᱭᱤᱢ ᱛᱟᱦᱮᱸ ᱠᱟᱱᱟ᱾ ᱛᱚ ᱛᱟᱨᱯᱚᱨ ᱩᱱᱤ ᱠᱩᱲᱤ 14 ᱯᱷᱮᱵᱽᱨᱩᱣᱟᱨᱤ ᱤᱧ ᱥᱟᱛᱮ ᱵᱨᱮᱠᱟᱯ ᱠᱮᱫᱟᱭ ᱟᱨ ᱡᱩᱫᱟᱹᱱ ᱠᱚᱲᱟ ᱥᱟᱛᱮ ᱥᱮᱴᱤᱝ ᱮᱱᱟ᱾ ᱛᱚ ᱛᱚᱠᱷᱚᱱ ᱩᱱᱤᱭ ᱢᱮᱛᱟᱫᱤᱧᱟ ᱡᱮ ᱟᱪᱪᱷᱟ, ᱵᱨᱮᱠᱟᱯ ᱨᱮᱭᱟᱜ ᱠᱟᱨᱚᱱ ᱪᱮᱫ ᱛᱟᱦᱮᱸ ᱠᱟᱱᱟ? ᱵᱨᱮᱠᱟᱯ ᱨᱮᱱᱟᱜ ᱠᱟᱨᱚᱱ ᱤᱧ ᱵᱟᱹᱧ ᱵᱟᱲᱟᱭᱟ ᱡᱮ ᱪᱮᱫ ᱛᱟᱦᱮᱸ ᱠᱟᱱᱟ, ᱠᱟᱨᱚᱱ ᱩᱱᱤ ᱢᱮᱛᱟᱭ ᱠᱟᱱᱟ ᱡᱮ ᱤᱧ ᱟᱢ ᱵᱟᱝ ᱫᱚᱨᱠᱟᱨᱤᱧᱟ, ᱟᱢ ᱵᱟᱹᱧ ᱠᱩᱥᱤᱭᱟᱢ ᱠᱟᱱᱟ, ᱤᱧ ᱡᱩᱫᱟᱹᱱ ᱵᱚᱭᱯᱷᱨᱮᱱᱰ ᱤᱧ ᱧᱟᱢ ᱠᱮᱫᱮᱭᱟ, ᱛᱚ ᱪᱟᱵᱟᱭᱮᱱᱟ᱾ ᱟᱫᱚᱧ ᱢᱮᱛᱟᱫᱮᱭᱟ ᱡᱮ ᱵᱮᱥ, ᱛᱟᱦᱚᱞᱮ ᱩᱱᱤ ᱥᱟᱛᱮᱜ ᱜᱮ ᱢᱚᱡᱽ ᱛᱟᱦᱮᱱ ᱢᱮ᱾ ᱛᱟᱨᱯᱚᱨ ᱩᱱᱤ ᱠᱩᱲᱤ ᱩᱱᱤ ᱥᱟᱛᱮᱜ ᱦᱚᱸ ᱢᱚᱡᱽ ᱵᱟᱭ ᱛᱟᱦᱮᱸ ᱫᱟᱲᱮᱭᱟᱫᱟ, ᱩᱱᱤ ᱥᱟᱛᱮᱜ ᱦᱚᱸᱭ, ᱟᱫᱚ ᱱᱤᱛᱚᱜ ᱩᱱᱤ ᱠᱩᱲᱤ ᱮᱠᱷᱚᱱᱳ ᱯᱚᱨᱡᱚᱱᱛᱚ, ᱩᱱᱤ ᱢᱮᱛᱟᱫᱤᱧ ᱛᱟᱦᱮᱸᱫ ᱡᱮ ᱟᱢᱟᱜ ᱢᱮᱫᱦᱟ ᱤᱧ ᱛᱤᱥ ᱜᱮ ᱵᱟᱹᱧ ᱧᱮᱞᱟ᱾ ᱛᱚᱠᱷᱚᱱ ᱠᱷᱚᱱ ᱤᱧ ᱩᱱᱤ ᱠᱩᱲᱤ ᱴᱷᱮᱱ ᱟᱨ ᱛᱤᱥ ᱜᱮ ᱵᱟᱹᱧ ᱧᱟᱯᱟᱢ ᱠᱟᱱᱟ᱾ ᱟᱨ ᱠᱩᱲᱤ ᱪᱮᱛᱟᱱ ᱨᱮ ᱤᱧᱟᱹᱜ ᱯᱩᱨᱟᱹ ᱵᱷᱚᱨᱥᱟ ᱟᱫ ᱪᱟᱵᱟ ᱞᱮᱱᱟ, ᱫᱩᱞᱟᱹᱲ ᱯᱷᱩᱞᱟᱹᱲ ᱵᱟᱝ ᱦᱩᱭᱩᱜᱼᱟ ᱪᱮᱫ ᱜᱮ, ᱤᱧᱟᱹᱜ ᱞᱟᱭᱤᱯᱷ ᱨᱮ ᱱᱚᱝᱠᱟ ᱜᱮ ᱦᱮᱱᱟᱜ ᱠᱟᱫᱟ᱾ ᱛᱟᱨᱯᱚᱨ ᱵᱟᱹᱭ ᱵᱟᱹᱭᱛᱮ ᱟᱵᱟᱨ ᱡᱚᱠᱷᱚᱱ ᱤᱧ ᱠᱞᱟᱥ 11 ᱤᱧ ᱨᱟᱠᱟᱵ ᱮᱱᱟ, ᱛᱚᱠᱷᱚᱱ ᱯᱷᱮᱥᱵᱩᱠ ᱨᱮ ᱟᱵᱟᱨ ᱢᱤᱫᱴᱮᱱ ᱠᱩᱲᱤ ᱥᱟᱛᱮ ᱱᱚᱝᱠᱟ ᱤᱱᱴᱨᱳᱰᱟᱠᱥᱮᱱ ᱦᱩᱭᱱᱟ, ᱛᱟᱨᱯᱚᱨ ᱩᱱᱤ ᱥᱟᱛᱮ ᱟᱵᱟᱨ ᱫᱩᱞᱟᱹᱲ ᱦᱩᱭᱱᱟ ᱯᱨᱟᱭ 2.5 ᱵᱚᱪᱷᱚᱨ ᱜᱟᱱ᱾ 2.5 ᱵᱚᱪᱷᱚᱨ ᱫᱩᱞᱟᱹᱲ ᱦᱩᱭ ᱯᱚᱨ ᱛᱚ ᱩᱱᱤ ᱠᱩᱲᱤ ᱠᱷᱟᱹᱛᱤᱨ ᱛᱮ ᱚᱲᱟᱜ ᱨᱮ ᱡᱟᱦᱟᱸᱭᱴᱟᱜ ᱤᱧ ᱨᱮᱱ ᱦᱟᱲᱟᱢᱵᱟᱭ ᱛᱟᱦᱮᱸ ᱠᱟᱱᱟ, ᱡᱟᱦᱟᱸᱭᱴᱟᱜ ᱦᱟᱲᱟᱢᱵᱟ ᱟᱨᱠᱤ ᱤᱧ ᱡᱚᱠᱷᱚᱱ ᱠᱟᱹᱴᱤᱡ ᱜᱤᱧ ᱛᱟᱦᱮᱸ ᱠᱟᱱᱟ, ᱩᱱᱤ ᱦᱟᱲᱟᱢᱵᱟ ᱟᱡ ᱴᱷᱮᱡ ᱟᱹᱜᱩ ᱠᱟᱛᱮ ᱮ ᱦᱟᱨᱟ ᱠᱤᱫᱤᱧᱟᱭ᱾ ᱛᱚ ᱩᱱᱤ ᱦᱟᱲᱟᱢᱵᱟ ᱡᱮᱫᱤᱱᱮ ᱜᱚᱡ ᱮᱱᱟ, ᱩᱱ ᱦᱤᱞᱳᱜ ᱤᱧ ᱴᱤᱠᱤᱴ ᱜᱮᱫ ᱠᱟᱛᱮ ᱩᱱᱤ ᱠᱩᱲᱤ ᱥᱟᱛᱮ ᱰᱟᱭᱨᱮᱠᱴ ᱪᱟᱞᱟᱣ ᱞᱮᱱᱟᱹᱧ ᱧᱟᱯᱟᱢᱚᱜ ᱞᱟᱹᱜᱤᱫ ᱟᱹᱰᱤ ᱡᱷᱟᱹᱞ ᱜᱮ᱾ ᱛᱚ ᱩᱱᱟᱹᱜ ᱰᱤᱴᱮᱞᱥ ᱨᱮ ᱵᱟᱹᱧ ᱞᱟᱹᱭᱟ᱾ ᱛᱚ ᱛᱟᱨᱯᱚᱨ ᱩᱱᱤ ᱠᱩᱲᱤ ᱞᱟᱥᱴ ᱚᱵᱫᱤ ᱤᱧ ᱥᱟᱛᱮ ᱵᱨᱮᱠᱟᱯ ᱠᱮᱫᱟ᱾ ᱟᱨ ᱵᱨᱮᱠᱟᱯ ᱢᱟᱱᱮ ᱠᱷᱟᱛᱟᱨᱱᱟᱠ ᱞᱮᱵᱮᱞ ᱮ ᱵᱨᱮᱠᱟᱯ ᱠᱟᱫᱟ᱾ ᱩᱱᱟᱹᱜ ᱰᱤᱴᱮᱞᱥ ᱨᱮ ᱱᱤᱛ ᱠᱷᱚᱡ ᱵᱟᱹᱧ ᱞᱟᱹᱭᱟ, ᱠᱟᱨᱚᱱ ᱞᱟᱹᱭ ᱯᱮᱭᱟᱹᱧ ᱦᱟᱸᱜ, ᱤᱧᱟᱹᱜ ᱪᱮᱱᱮᱞ ᱨᱮᱜᱮᱧ ᱞᱟᱹᱭᱟ ᱦᱟᱸᱜ ᱢᱤᱫ ᱫᱤᱱ᱾ ᱛᱚ ᱩᱱᱤ ᱠᱩᱲᱤ ᱤᱧ ᱥᱟᱛᱮ ᱵᱨᱮᱠᱟᱯ ᱠᱮᱫᱟ᱾ ᱵᱨᱮᱠᱟᱯ ᱯᱚᱨ ᱛᱚᱠᱷᱚᱱ ᱤᱧ ᱢᱟᱱᱮ ᱯᱩᱨᱟᱹ ᱰᱤᱯᱨᱮᱥᱚᱱ ᱨᱮᱧ ᱛᱟᱦᱮᱸ ᱠᱟᱱᱟ᱾ ᱛᱚᱠᱷᱚᱱ ᱚᱲᱟᱜ ᱨᱮᱱ ᱦᱚᱲ ᱟᱭᱢᱟ ᱠᱤᱪᱷᱩ ᱠᱚ ᱵᱩᱡᱷᱟᱹᱣ ᱫᱤᱧᱟ, ᱢᱮᱛᱟᱧ ᱠᱟᱱᱟ ᱠᱚ ᱡᱮ ᱠᱚᱨᱟᱣ ᱠᱟᱛᱮ ᱩᱫᱩᱜ ᱢᱮ, ᱱᱚᱝᱠᱟ ᱠᱟᱛᱮ ᱫᱚ ᱛᱤᱥ ᱜᱮ ᱵᱟᱝ ᱦᱩᱭᱩᱜᱼᱟ, ᱩᱱᱤ ᱫᱚ ᱟᱞᱚᱢ ᱢᱮᱛᱟᱭᱟ ᱪᱮᱫ ᱜᱮ, ᱡᱟ ᱦᱩᱭ ᱠᱟᱱᱟ ᱦᱤᱲᱤᱧ ᱵᱟᱲᱟ ᱠᱟᱢ, ᱱᱚᱝᱠᱟ ᱠᱚ ᱢᱮᱛᱟᱫᱤᱧᱟ᱾ ᱵᱟᱹᱭ ᱵᱟᱹᱭᱛᱮ ᱡᱚᱛᱚ ᱠᱤᱪᱷᱩ ᱴᱷᱤᱠᱚᱜᱼᱟ᱾ ᱟᱨ ᱤᱧ ᱫᱚ ᱩᱱᱠᱩ ᱚᱲᱟᱜ ᱨᱮᱱ ᱦᱚᱲ ᱤᱧ ᱫᱚ ᱵᱟᱠᱚ ᱠᱩᱥᱤᱭᱟᱹᱧ ᱠᱟᱱ ᱛᱟᱦᱮᱸᱫ, ᱟᱡ ᱵᱟᱵᱟ, ᱩᱱᱤ ᱡᱟᱦᱟᱸᱭᱴᱟᱜ ᱠᱩᱲᱤ ᱠᱟᱱᱟᱭ, ᱟᱡ ᱵᱟᱵᱟ ᱵᱟᱭ ᱠᱩᱥᱤᱭᱟᱹᱧ ᱠᱟᱱ ᱛᱟᱦᱮᱸᱫ᱾ ᱱᱚᱣᱟ ᱠᱷᱟᱹᱛᱤᱨ ᱛᱮ, ᱠᱟᱨᱚᱱ ᱤᱧ ᱫᱚ ᱛᱚᱠᱷᱚᱱ ᱤᱧ ᱫᱚ ᱵᱮᱠᱟᱨ ᱜᱤᱧ ᱛᱟᱦᱮᱸ ᱠᱟᱱᱟ ᱟᱨ ᱯᱟᱲᱦᱟᱣ ᱨᱮ ᱮᱠᱫᱚᱢ ᱜᱮ ᱢᱟᱱᱮ ᱟᱹᱰᱤ ᱩᱭᱤᱠ ᱤᱧ ᱛᱟᱦᱮᱸ ᱠᱟᱱᱟ᱾ ᱚᱱᱟ ᱦᱩᱭᱱᱟ ᱤᱧᱟᱹᱜ ᱞᱟᱭᱤᱯᱷ ᱨᱮᱱᱟᱜ ᱢᱤᱫᱴᱮᱱ ᱠᱟᱹᱦᱱᱤ᱾ ᱟᱨ ᱢᱤᱫᱴᱮᱱ ᱛᱟᱨᱯᱚᱨ ᱠᱩᱲᱤ ᱛᱚᱠᱷᱚᱱ ᱯᱷᱮᱥᱵᱩᱠ ᱨᱮ ᱤᱧᱮ ᱢᱮᱥᱮᱡᱽ ᱤᱫᱤᱧᱟ, ᱟᱡ ᱦᱚᱸᱭ ᱢᱮᱥᱮᱡᱽ ᱤᱫᱤᱧᱟ, ᱧᱮᱞ ᱠᱮᱫᱮᱭᱟᱹᱧ᱾ ᱛᱚ ᱩᱱᱤ ᱠᱩᱲᱤ ᱛᱚᱠᱷᱚᱱ ᱮᱴᱟᱜ ᱠᱚᱲᱟ ᱟᱭᱟᱜ ᱱᱚᱝᱠᱟᱱᱟᱜ ᱢᱟᱱᱮ ᱳᱯᱮᱱ ᱟᱨᱠᱤ ᱯᱩᱨᱟᱹ ᱚᱴᱟᱜ ᱵᱷᱤᱰᱤᱭᱳ, ᱚᱴᱟᱜ ᱯᱷᱳᱴᱳ ᱠᱚ ᱚᱱᱠᱟᱭ ᱠᱩᱞ ᱠᱚ ᱠᱟᱱ ᱛᱟᱦᱮᱸᱜᱼᱟ᱾ ᱛᱚ ᱛᱟᱨᱯᱚᱨ ᱩᱱᱤ ᱠᱩᱲᱤ ᱛᱚ ᱯᱚᱨᱮ ᱛᱮᱠᱚ ᱵᱞᱮᱠᱢᱮᱞ ᱮ ᱠᱟᱱ ᱛᱟᱦᱮᱸᱜᱼᱟ᱾ ᱛᱟᱨ ᱢᱚᱫᱽᱫᱷᱮ ᱟᱵᱚᱨᱮᱱ ᱜᱮ ᱢᱤᱫᱴᱮᱱ ᱤᱭᱩᱴᱤᱭᱩᱵᱟᱨ ᱠᱟᱱᱟᱭ, ᱟᱢ ᱦᱚᱸᱢ ᱪᱤᱱᱦᱟᱹᱯ ᱜᱮᱭᱟ, ᱩᱱᱤ ᱦᱚᱸ ᱚᱱᱠᱟᱱᱟᱜ ᱯᱷᱳᱴᱳᱭ ᱠᱩᱞ ᱞᱮᱫᱮ ᱛᱟᱦᱮᱸᱜᱼᱟ᱾ ᱯᱚᱨᱮ ᱤᱧ ᱚᱱᱟᱧ ᱵᱟᱲᱟᱭ ᱧᱟᱢ ᱠᱟᱫᱟ᱾ ᱛᱚ ᱩᱱᱤ ᱠᱩᱲᱤ ᱛᱚᱠᱷᱚᱱ ᱢᱚᱡᱽ ᱜᱮ ᱵᱩᱡᱷᱟᱹᱣ ᱫᱤᱧᱟ, ᱟᱭᱟᱜ ᱯᱨᱚᱵᱞᱮᱢ ᱡᱚᱠᱷᱚᱱ ᱥᱚᱞᱵᱷ ᱠᱟᱜ ᱛᱟᱭᱟᱹᱧ, ᱥᱚᱞᱵᱷ ᱠᱟᱛᱮ ᱛᱟᱨᱯᱚᱨ ᱩᱱᱤ ᱠᱩᱲᱤᱭ ᱢᱮᱱᱫᱟ ᱡᱮ ᱤᱧ ᱫᱚ ᱵᱮᱠᱟᱨ ᱜᱤᱫᱽᱨᱟᱹ ᱫᱚ ᱵᱟᱝ ᱫᱚᱨᱠᱟᱨᱤᱧᱟ, ᱟᱨ ᱟᱢ ᱫᱚ ᱟᱢ ᱴᱷᱮᱱ ᱡᱚᱵ ᱦᱚᱸ ᱵᱟᱹᱱᱩᱜ ᱠᱟᱫᱟ, ᱵᱷᱟᱹᱜᱤ ᱚᱲᱟᱜ ᱨᱮᱱ ᱜᱤᱫᱽᱨᱟᱹ ᱦᱚᱸ ᱵᱟᱝ ᱠᱟᱱᱟᱢ ᱡᱮ ᱟᱢ ᱥᱟᱛᱮ ᱤᱧᱟᱹᱜ ᱵᱟᱯᱞᱟ ᱡᱟᱦᱟᱸ ᱛᱤᱥ ᱦᱩᱭ ᱫᱟᱲᱮᱭᱟᱜᱼᱟ, ᱟᱢ ᱫᱚ ᱤᱧ ᱦᱤᱲᱤᱧ ᱠᱟᱹᱧ ᱢᱮ᱾ ᱟᱫᱚ ᱛᱚᱠᱷᱚᱱ ᱩᱱᱤ ᱠᱩᱲᱤ ᱢᱤᱫᱴᱮᱱ ᱞᱟᱥᱴ ᱢᱤᱫᱴᱮᱱ ᱠᱟᱛᱷᱟᱧ ᱢᱮᱛᱟᱫᱮ ᱛᱟᱦᱮᱸᱫ, ᱵᱟᱨ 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 ᱠᱩᱲᱤ ᱴᱷᱮᱱ ᱫᱷᱳᱠᱟᱧ ᱧᱟᱢ ᱮᱫᱟ᱾ ᱛᱚᱠᱷᱚᱱ ᱞᱟᱥᱴ ᱩᱱᱤ ᱠᱩᱲᱤ ᱫᱚ ᱱᱚᱣᱟ ᱠᱟᱛᱷᱟᱧ ᱢᱮᱛᱟᱫᱮ ᱛᱟᱦᱮᱸᱫ ᱡᱮ ᱞᱟᱭᱤᱯᱷ ᱨᱮ ᱮᱢᱚᱱ ᱠᱤᱪᱷᱩ ᱢᱤᱫ ᱫᱤᱱᱤᱧ ᱠᱚᱨᱟᱣᱟ ᱡᱮ 10ᱴᱤ ᱠᱚᱲᱟ ᱡᱟᱛᱮ ᱠᱚ ᱢᱮᱱ ᱡᱮ ᱱᱩᱭ ᱞᱮᱠᱟ ᱦᱩᱭᱩᱜ ᱫᱚᱨᱠᱟᱨᱟ, ᱟᱨ ᱠᱷᱟᱡ ᱞᱟᱭᱤᱯᱷ ᱨᱮ ᱮᱢᱚᱱ ᱠᱤᱪᱷᱩᱧ ᱠᱚᱨᱟᱣᱟ ᱡᱟᱛᱮ ᱠᱚ ᱢᱮᱱ ᱡᱮ ᱱᱩᱭ ᱠᱩᱲᱤ ᱠᱷᱟᱹᱛᱤᱨ ᱛᱮ ᱱᱩᱭ ᱠᱚᱲᱟᱭ ᱵᱟᱹᱲᱤᱡ ᱮᱱᱟ᱾ ᱛᱚ ᱩᱱᱤ ᱠᱩᱲᱤ ᱢᱮᱛᱟᱫᱤᱧ ᱛᱟᱦᱮᱸᱫ ᱡᱮ ᱵᱷᱟᱹᱜᱤ ᱠᱤᱪᱷᱩ ᱠᱚᱨᱟᱣ ᱢᱮ, ᱵᱟᱹᱲᱤᱡᱟᱜ ᱫᱚ ᱟᱞᱚᱢ ᱠᱚᱨᱟᱣᱟ᱾ ᱛᱟᱨᱯᱚᱨ ᱱᱤᱛᱚᱜ ᱵᱟᱹᱧ ᱵᱟᱲᱟᱭᱟ ᱛᱤᱱᱟᱹᱜ ᱜᱟᱱᱤᱧ ᱥᱟᱠᱥᱮᱥ ᱠᱟᱱᱟ, ᱟᱯᱮ ᱜᱮᱯᱮ ᱵᱟᱲᱟᱭᱟ᱾ ᱤᱧ ᱫᱚ ᱱᱚᱣᱟ ᱫᱚ ᱤᱧ ᱥᱮᱫ ᱠᱷᱚᱱ ᱢᱚᱱᱮᱭᱟ ᱡᱮ ᱵᱤᱥᱟᱞ ᱠᱤᱪᱷᱩ ᱫᱚ ᱵᱟᱝ ᱦᱩᱭ ᱠᱟᱱᱟ, ᱛᱷᱚᱲᱟ ᱜᱟᱱ ᱜᱮ ᱦᱩᱭ ᱠᱟᱱᱟ᱾ ᱛᱚ ᱱᱤᱛᱚᱜ ᱩᱱᱤ ᱠᱩᱲᱤ ᱟᱵᱟᱨ ᱤᱧ ᱴᱷᱮᱱ ᱨᱤᱴᱟᱨᱱ ᱮ ᱦᱮᱡ ᱞᱮᱱᱟ, ᱡᱟᱦᱟᱸᱭᱴᱟᱜ ᱠᱩᱲᱤ ᱤᱧ ᱢᱮᱛᱟᱫᱤᱧ ᱛᱟᱦᱮᱸᱫ ᱡᱮ ᱟᱢ ᱫᱚ ᱡᱚᱵ ᱦᱚᱸ ᱵᱟᱢ ᱠᱚᱨᱟᱣᱟ, ᱟᱢ ᱫᱚ ᱤᱱᱠᱟᱢ ᱦᱚᱸ ᱵᱟᱹᱱᱩᱜ ᱛᱟᱢᱟ, ᱩᱱᱤ ᱠᱩᱲᱤ ᱤᱧ ᱴᱷᱮᱱ ᱨᱤᱴᱟᱨᱱ ᱮ ᱦᱮᱡ ᱞᱮᱱᱟ᱾ ᱟᱪᱪᱷᱟ, ᱱᱚᱣᱟ ᱨᱤᱴᱟᱨᱱ ᱡᱟᱦᱟᱸᱭ ᱦᱮᱡ ᱮᱱᱟ, ᱱᱚᱣᱟ ᱨᱤᱴᱟᱨᱱ ᱦᱮᱡ ᱨᱮᱱᱟᱜ ᱪᱮᱫ ᱮᱢ ᱩᱭᱦᱟᱹᱨ ᱮᱫᱟ, ᱪᱮᱫ ᱠᱷᱟᱹᱛᱤᱨ ᱨᱤᱴᱟᱨᱱ ᱮ ᱦᱮᱡ ᱮᱱᱟ? ᱤᱧ ᱫᱚ ᱵᱟᱹᱧ ᱵᱟᱲᱟᱭᱟ ᱪᱮᱫ ᱠᱷᱟᱹᱛᱤᱨ ᱨᱤᱴᱟᱨᱱ ᱦᱮᱡ ᱠᱟᱱᱟ, ᱠᱤᱱᱛᱩ ᱟᱭᱢᱟ ᱟᱡᱨᱮᱱ ᱜᱮ ᱯᱷᱨᱮᱱᱰ ᱠᱚ ᱢᱮᱱ ᱜᱮᱭᱟ ᱠᱚ, ᱜᱟᱛᱮ ᱠᱩᱲᱤ ᱡᱟᱦᱟᱸᱭ ᱠᱚ ᱢᱮᱱᱟᱜ ᱠᱚ ᱛᱟᱭᱟ, ᱩᱱᱠᱩ ᱠᱚ ᱢᱮᱱ ᱜᱮᱭᱟ ᱡᱮ ᱱᱤᱛᱚᱜ ᱫᱚ ᱧᱩᱛᱩᱢᱮ ᱠᱟᱢᱟᱣ ᱠᱮᱫᱟ, ᱱᱤᱛᱚᱜ ᱫᱚ ᱯᱷᱮᱢ ᱠᱟᱢᱟᱣ ᱠᱮᱫᱟᱭ, ᱚᱱᱟ ᱠᱷᱟᱹᱛᱤᱨ ᱛᱮ ᱟᱢ ᱩᱱᱤ ᱴᱷᱮᱱ ᱨᱩᱣᱟᱹᱲ ᱦᱤᱡᱩᱜ ᱠᱟᱱᱟ, ᱱᱚᱝᱠᱟ ᱠᱚ ᱢᱮᱛᱟᱫᱮ ᱛᱟᱦᱮᱸᱫ ᱜᱮᱭᱟ ᱠᱚ᱾ ᱟᱫᱚ ᱵᱟᱹᱧ ᱵᱟᱲᱟᱭᱟ ᱡᱮ ᱪᱮᱫ ᱞᱟᱹᱜᱤᱫ ᱨᱩᱣᱟᱹᱲ ᱦᱮᱡ ᱮᱱᱟ, ᱠᱤᱱᱛᱩ ᱤᱧ ᱫᱚ ᱵᱟᱹᱧ ᱮᱠᱥᱮᱯᱴ ᱮᱭᱟ ᱛᱤᱥ ᱜᱮ᱾ ᱪᱮᱫᱟᱜ? ᱩᱱᱤᱭᱟᱜ ᱢᱟᱱᱮ ᱵᱷᱩᱞ ᱦᱚᱭᱛᱳ ᱵᱩᱡᱷᱟᱹᱣ ᱠᱮᱫᱟᱭ, ᱟᱢ ᱚᱱᱟ ᱵᱟᱢ ᱢᱟᱱᱮ ᱵᱷᱩᱞ ᱫᱚ ᱦᱚᱲᱟᱜ ᱦᱩᱭ ᱫᱟᱲᱮᱭᱟᱜᱼᱟ ᱴᱷᱤᱠ ᱜᱮ, ᱠᱤᱱᱛᱩ ᱟᱡ ᱡᱟᱦᱟᱸ ᱞᱮᱠᱟᱭ ᱠᱟᱹᱢᱤ ᱠᱟᱫᱟ ᱤᱧ ᱥᱟᱛᱮ, ᱢᱟᱱᱮ ᱮᱴᱟᱜ ᱮᱴᱟᱜ ᱟᱭᱢᱟ ᱠᱚᱲᱟ ᱠᱚ ᱱᱚᱝᱠᱟᱱᱟᱜ ᱢᱟᱱᱮ MMS video ᱠᱚ, ᱯᱷᱳᱴᱳ ᱠᱚ ᱟᱡ ᱜᱮᱭ ᱠᱩᱞ ᱠᱚ ᱠᱟᱱ ᱛᱟᱦᱮᱸᱫ, ᱛᱟᱨᱯᱚᱨ ᱠᱚ ᱵᱞᱮᱠᱢᱮᱞ ᱮ ᱠᱟᱱ ᱛᱟᱦᱮᱸᱫ ᱠᱚ᱾ ᱟᱨ ᱡᱟᱦᱟᱸ ᱴᱟᱭᱤᱢ ᱨᱮ ᱤᱧ ᱥᱟᱛᱮ ᱡᱟᱦᱟᱸ ᱞᱮᱠᱟ ᱮᱠᱥᱤᱰᱮᱱᱴ ᱦᱩᱭ ᱞᱮᱱᱟ, ᱚᱱᱟ ᱴᱟᱭᱤᱢ ᱨᱮᱜᱮ ᱩᱱᱤ ᱥᱟᱛᱮ ᱟᱵᱟᱨ ᱟᱡ ᱢᱟᱱᱮ ᱡᱟᱦᱟᱸ ᱞᱮᱠᱟ ᱤᱧ ᱠᱚᱥᱴᱚᱭ ᱮᱢ ᱦᱚᱴᱚ ᱠᱟᱫᱤᱧᱟ, ᱚᱱᱟ ᱠᱷᱟᱹᱛᱤᱨ ᱛᱮ ᱵᱟᱝ ᱫᱚᱨᱠᱟᱨ, ᱤᱧ ᱵᱮᱥᱴ ᱦᱮᱱᱟᱹᱧᱟ, ᱱᱤᱛᱚᱜ ᱥᱤᱝᱜᱮᱞ ᱦᱮᱱᱟᱹᱧᱟ, ᱵᱮᱥᱴ ᱦᱮᱱᱟᱹᱧᱟ᱾ ᱦᱤᱡᱩᱜ ᱠᱟᱱ ᱫᱤᱱ ᱨᱮ ᱛᱟᱦᱚᱞᱮ ᱟᱨᱦᱚᱸ ᱢᱟᱱᱮ ᱱᱚᱣᱟ ᱞᱟᱵᱷ ᱥᱴᱳᱨᱤ ᱡᱟᱦᱟᱸ ᱞᱮᱠᱟ ᱱᱚᱣᱟ ᱠᱟᱹᱦᱱᱤ ᱨᱮᱢ ᱡᱚᱯᱲᱟᱜᱼᱟ ᱥᱮ ᱵᱟᱝᱟ? ᱞᱟᱵᱷ ᱥᱴᱳᱨᱤ ᱱᱤᱭᱮ ᱤᱧ ᱟᱨ ᱵᱟᱹᱱᱩᱧ ᱠᱟᱫᱤᱧᱟ, ᱡᱟᱦᱟᱸᱭ ᱛᱟᱦᱮᱸ ᱠᱟᱱᱟ ᱵᱮᱥᱴ ᱤᱧ ᱛᱟᱦᱮᱸ ᱠᱟᱱᱟ, ᱢᱮᱱᱟᱧ ᱠᱟᱫᱤᱧᱟ ᱱᱤᱛᱚᱜ᱾ ᱟᱨ ᱱᱤᱛᱚᱜ ᱪᱮᱫ ᱪᱮᱛᱟᱱ ᱨᱮ ᱡᱟᱹᱥᱛᱤ ᱯᱷᱳᱠᱟᱥ ᱢᱮᱱᱟᱜ ᱛᱟᱢᱟ? ᱱᱤᱛᱚᱜ ᱫᱚ ᱯᱷᱳᱠᱟᱥ ᱫᱚ ᱤᱧᱟᱹᱜ ᱫᱚ ᱤᱭᱩᱴᱤᱭᱩᱵᱽ ᱪᱮᱛᱟᱱ ᱨᱮᱜᱮ ᱡᱟᱹᱥᱛᱤ ᱯᱷᱳᱠᱟᱥ ᱢᱮᱱᱟᱜ ᱟᱠᱟᱫ ᱛᱤᱧᱟᱹ᱾ ᱟᱨ ᱯᱞᱮᱱᱤᱝ ᱢᱮᱱᱟᱜ ᱟᱠᱟᱫ ᱛᱤᱧᱟᱹ ᱯᱷᱤᱭᱩᱪᱟᱨ ᱨᱮ ᱡᱟᱦᱟᱱᱟᱜ ᱵᱷᱟᱹᱜᱤ ᱧᱚᱜ ᱡᱟᱦᱟᱱᱟᱜ ᱯᱨᱚᱡᱮᱠᱴ ᱨᱮ ᱠᱟᱹᱢᱤᱭᱟᱹᱧ, ᱡᱮ ᱱᱚᱣᱟ ᱵᱷᱤᱰᱤᱭᱳ ᱱᱤᱭᱮ ᱜᱮ ᱦᱩᱭ ᱫᱟᱲᱮᱭᱟᱜᱼᱟ, ᱡᱟᱦᱟᱱᱟᱜ ᱦᱚᱭᱛᱳ ᱥᱚᱨᱴ ᱯᱷᱤᱞᱢ ᱡᱟᱦᱟᱱᱟᱜ ᱱᱚᱝᱠᱟᱧ ᱵᱮᱱᱟᱣᱟ ᱤᱧ ᱛᱮ᱾ ᱚᱱᱟ ᱥᱟᱶᱛᱮ ᱡᱟᱦᱟᱸ ᱞᱮᱠᱟ ᱞᱟᱵᱷ ᱥᱴᱳᱨᱤ ᱤᱫᱤ ᱠᱟᱛᱮ ᱵᱚᱱ ᱠᱟᱛᱷᱟ ᱠᱮᱫᱟ, ᱡᱟᱦᱟᱸ ᱫᱚ ᱟᱵᱚᱭᱤᱡ ᱯᱷᱮᱢᱟᱥ ᱢᱤᱫ ᱤᱭᱩᱴᱤᱭᱩᱵᱟᱨ ᱞᱩᱨᱩ ᱜᱟᱹᱭ, ᱟᱭᱢᱟ ᱦᱚᱲ ᱵᱚᱱ ᱴᱷᱤᱠᱟᱹᱭᱮᱭᱟ᱾ ᱮᱱᱠᱷᱟᱱ ᱱᱩᱭᱟᱜ ᱡᱟᱦᱟᱸ ᱞᱟᱵᱷ ᱥᱴᱳᱨᱤ, ᱚᱱᱟᱨᱮ ᱠᱩᱲᱤ ᱫᱷᱳᱠᱟ ᱠᱚ ᱮᱢᱟᱫᱮᱭᱟ, ᱟᱫᱚ ᱪᱮᱫ ᱡᱷᱚᱛᱚ ᱠᱩᱲᱤ ᱜᱮᱠᱚ ᱱᱚᱝᱠᱟᱱᱟ? ᱵᱟᱹᱧ ᱵᱟᱲᱟᱭᱟ ᱡᱚᱛᱚ ᱠᱩᱲᱤ ᱠᱚ ᱱᱚᱝᱠᱟᱱᱟ ᱥᱮ ᱵᱟᱝ, ᱛᱚᱵᱮ ᱤᱧ ᱮᱠᱷᱚᱱᱳ ᱯᱚᱨᱡᱚᱱᱛᱚ ᱯᱟᱹᱛᱭᱟᱹᱣ ᱢᱮᱱᱟᱜ ᱛᱤᱧᱟᱹ ᱡᱮ ᱡᱚᱛᱚ ᱠᱩᱲᱤ ᱫᱚ ᱵᱟᱠᱚ ᱱᱚᱝᱠᱟᱱᱟ, ᱠᱤᱱᱛᱩ ᱱᱮᱛᱟᱨ ᱫᱤᱱ ᱨᱮ ᱱᱚᱣᱟ ᱡᱟᱦᱟᱸᱴᱟᱜ ᱥᱟᱹᱨᱤ ᱠᱟᱛᱷᱟ ᱠᱟᱱᱟ ᱚᱱᱟᱜᱮ, ᱡᱮ ᱛᱷᱚᱲᱟ ᱜᱟᱱ ᱠᱚᱜᱮ ᱠᱩᱲᱤ ᱢᱮᱱᱟᱜ ᱠᱚᱣᱟ ᱡᱟᱦᱟᱸᱭ ᱥᱟᱹᱨᱤ ᱢᱚᱱ ᱛᱮᱠᱚ ᱫᱩᱞᱟᱹᱲᱟ, ᱟᱨ ᱟᱹᱰᱤ ᱟᱭᱢᱟ ᱠᱩᱲᱤ ᱜᱮ ᱢᱮᱱᱟᱜ ᱠᱚᱣᱟ ᱟᱢᱟᱜ ᱡᱟᱦᱟᱱᱟᱜ ᱛᱟᱦᱮᱱ ᱛᱟᱢᱟ ᱛᱚᱵᱮ ᱮᱱᱮᱡ ᱠᱚ ᱫᱩᱞᱟᱹᱲ ᱢᱮᱭᱟ, ᱟᱨ ᱵᱟᱠᱷᱟᱡ ᱫᱚ ᱵᱟᱝ᱾ ᱡᱟᱹᱥᱛᱤ ᱠᱚ ᱞᱟᱹᱭᱟ ᱠᱚᱲᱟ ᱜᱤᱫᱽᱨᱟᱹ ᱜᱮ ᱫᱷᱳᱠᱟ ᱠᱚ ᱮᱢᱟ ᱠᱚᱣᱟ᱾ ᱟᱨ ᱱᱚᱣᱟ ᱫᱚ ᱵᱷᱩᱞ ᱠᱟᱛᱷᱟ ᱠᱟᱱᱟ᱾ ᱱᱚᱣᱟ ᱫᱚ ᱯᱩᱨᱟᱹ, ᱢᱟᱱᱮ ᱯᱩᱨᱟᱹᱯᱩᱨᱤ ᱦᱚᱸ ᱵᱷᱩᱞ ᱠᱟᱛᱷᱟ ᱫᱚ ᱵᱟᱝ ᱠᱟᱱᱟ, ᱠᱤᱱᱛᱩ ᱟᱭᱢᱟ ᱜᱮ ᱵᱷᱩᱞ ᱠᱟᱛᱷᱟ ᱠᱟᱱᱟ ᱱᱚᱣᱟ ᱫᱚ᱾ ᱟᱢ ᱡᱟᱦᱟᱸᱭ ᱫᱷᱳᱠᱟ ᱵᱟᱢ ᱮᱢ ᱟᱠᱟᱫ ᱠᱚᱣᱟ? ᱤᱧ ᱫᱚ ᱵᱟᱝ, ᱤᱧ ᱱᱤᱛ ᱦᱟᱹᱵᱤᱡ ᱫᱚ ᱚᱠᱚᱭ ᱜᱮ ᱫᱷᱳᱠᱟ ᱵᱟᱹᱧ ᱮᱢ ᱟᱠᱟᱫ ᱠᱚᱣᱟ᱾ ᱢᱤᱫᱴᱮᱱ ᱠᱩᱲᱤ ᱯᱷᱳᱱ ᱠᱟᱛᱮ ᱞᱟᱹᱭᱟᱹᱧ ᱠᱟᱱ ᱛᱟᱦᱮᱸᱫ ᱞᱩᱨᱩ ᱜᱟᱹᱭ ᱫᱷᱳᱠᱟᱭ ᱮᱢ ᱟᱠᱟᱫ ᱢᱮᱭᱟ, ᱟᱫᱚ ᱵᱤᱥᱮᱥ ᱥᱩᱛᱨᱚ ᱠᱷᱚᱱᱟᱜ ᱞᱮ ᱧᱟᱢ ᱟᱠᱟᱫᱟ, ᱚᱠᱚᱭ ᱠᱟᱱᱟᱭ ᱚᱱᱟ ᱫᱚ ᱞᱟᱹᱭ ᱵᱟᱝ ᱜᱟᱱᱚᱜᱼᱟ᱾ ᱵᱟᱝ, ᱤᱧ ᱚᱠᱚᱭᱴᱟᱜ ᱠᱩᱲᱤ ᱦᱚᱸ ᱫᱷᱳᱠᱟ ᱵᱟᱹᱧ ᱮᱢ ᱟᱠᱟᱫ ᱠᱚᱣᱟ᱾ ᱡᱟᱦᱟᱸᱭ ᱠᱩᱲᱤ ᱡᱩᱫᱤ ᱠᱚ ᱢᱮᱱ ᱫᱟᱲᱮᱭᱟᱜ ᱠᱷᱟᱡ ᱡᱮ ᱤᱧ ᱫᱷᱳᱠᱟᱧ ᱮᱢ ᱟᱠᱟᱫ ᱠᱚᱣᱟ, ᱟᱨ ᱡᱩᱫᱤ ᱠᱚ ᱯᱨᱩᱯᱷ ᱫᱟᱲᱮᱭᱟᱜ ᱠᱷᱟᱡ, ᱛᱟᱦᱚᱞᱮ ᱩᱱᱠᱩ ᱡᱟ ᱠᱚ ᱢᱮᱛᱟᱹᱧᱟ ᱛᱟᱭ ᱮᱠᱥᱮᱯᱴ ᱫᱟ᱾ ᱮᱠᱵᱟᱨᱮ, ᱮᱠᱵᱟᱨᱮ᱾ ᱢᱩᱪᱟᱹᱫ ᱨᱮ ᱱᱚᱣᱟ ᱡᱟᱦᱟᱸ ᱞᱟᱵᱷ ᱥᱴᱳᱨᱤ ᱠᱚ ᱤᱫᱤ ᱠᱟᱛᱮᱫ, ᱚᱱᱟ ᱥᱟᱶᱛᱮ ᱦᱤᱡᱩᱜ ᱠᱟᱱ ᱡᱩᱣᱟᱹᱱ ᱠᱚᱣᱟᱜ ᱡᱟᱦᱟᱸ ᱞᱮᱠᱟ ᱧᱮᱞ ᱟᱠᱟᱱᱟ ᱡᱮ ᱞᱟᱵᱷ ᱥᱴᱳᱨᱤ ᱨᱮᱜᱮ ᱡᱟᱹᱥᱛᱤ ᱠᱚ ᱡᱚᱯᱲᱟᱣ ᱤᱫᱤᱜᱼᱟ ᱟᱨ ᱟᱠᱚᱣᱟᱜ ᱯᱷᱤᱭᱩᱪᱟᱨ ᱵᱟᱠᱚ ᱛᱮᱭᱟᱨ ᱫᱟᱲᱮᱭᱟᱜᱼᱟ, ᱱᱚᱣᱟ ᱢᱤᱫᱴᱟᱝ ᱮᱢᱚᱱ ᱡᱟᱞ ᱠᱟᱱᱟ ᱢᱤᱫᱴᱟᱝ, ᱱᱚᱣᱟ ᱵᱷᱤᱛᱤᱨ ᱨᱮᱜᱮ ᱠᱚ ᱯᱷᱟᱸᱥᱟᱣ ᱩᱛᱟᱹᱨᱚᱜᱼᱟ ᱠᱚ᱾ ᱮᱱᱠᱷᱟᱱ ᱱᱚᱣᱟ ᱠᱚ ᱤᱫᱤ ᱠᱟᱛᱮ ᱪᱮᱫ ᱮᱢ ᱞᱟᱹᱭᱟ ᱠᱚᱣᱟ? ᱟᱸᱡᱚᱢ ᱯᱮ, ᱵᱨᱮᱠᱟᱯ ᱥᱮ ᱱᱚᱣᱟ ᱫᱩᱞᱟᱹᱲ, ᱦᱮᱸ, ᱡᱮ ᱱᱚᱣᱟ ᱵᱨᱮᱠᱟᱯ ᱤᱧ ᱡᱟᱧ ᱧᱮᱞ ᱠᱮᱫᱟ ᱤᱧᱟᱹᱜ ᱞᱟᱭᱤᱯᱷ ᱨᱮ, ᱡᱮ ᱵᱨᱮᱠᱟᱯ ᱮᱢᱚᱱ ᱢᱤᱫᱴᱮᱱ ᱥᱤᱠᱠᱷᱟ ᱠᱟᱱᱟ, ᱵᱟᱝᱢᱟ ᱚᱲᱟᱜ ᱨᱮᱱ ᱦᱚᱲ, ᱵᱟᱝᱢᱟ ᱯᱷᱨᱮᱱᱰ, ᱵᱟᱝᱢᱟ ᱥᱠᱩᱞ, ᱵᱟᱝᱢᱟ ᱠᱚᱞᱮᱡᱽ, ᱵᱟᱝᱢᱟ ᱤᱭᱩᱱᱤᱵᱷᱟᱨᱥᱤᱴᱤ, ᱚᱠᱚᱭ ᱦᱚᱸ ᱵᱟᱠᱚ ᱮᱢ ᱫᱟᱲᱮᱭᱟᱢᱟ᱾ ᱵᱨᱮᱠᱟᱯ ᱵᱤᱥᱟᱞ ᱞᱟᱹᱴᱩ ᱢᱤᱫᱴᱮᱱ ᱥᱤᱠᱠᱷᱟ ᱠᱟᱱᱟ᱾ ᱛᱚ ᱚᱱᱟ ᱵᱨᱮᱠᱟᱯ ᱠᱷᱚᱡ ᱟᱢ ᱫᱚ ᱡᱩᱫᱤ ᱦᱟᱺᱰᱤ ᱧᱩ, ᱪᱩᱴᱤ ᱧᱩ ᱛᱮᱜᱮ ᱡᱩᱫᱤᱢ ᱵᱟᱹᱲᱤᱡ ᱞᱮᱛᱟᱢ ᱠᱷᱟᱡ ᱟᱢᱟᱜ ᱠᱮᱨᱤᱭᱟᱨ, ᱟᱢᱟᱜ, ᱛᱚ ᱚᱸᱰᱮ ᱜᱮ ᱟᱢ ᱫᱚ ᱢᱩᱪᱟᱹᱫ ᱮᱱᱟᱢ᱾ ᱟᱨ ᱟᱢ ᱡᱩᱫᱤ ᱚᱱᱟ ᱡᱟᱦᱟᱸᱴᱟᱜ ᱵᱨᱮᱠᱟᱯ, ᱚᱱᱟ ᱨᱮᱱᱟᱜ ᱪᱮᱞᱮᱧᱡᱽ ᱟᱢ ᱮᱠᱥᱮᱯᱴ ᱦᱩᱭᱩᱜ ᱛᱟᱢᱟ ᱡᱮ ᱦᱮᱸ, ᱱᱚᱣᱟ ᱠᱷᱟᱹᱛᱤᱨ ᱛᱮ ᱤᱧ ᱡᱩᱫᱤ ᱡᱮᱦᱮᱛᱩ ᱵᱨᱮᱠᱟᱯ ᱠᱟᱹᱫᱤᱧᱟ, ᱛᱚ ᱚᱱᱟ ᱡᱤᱱᱤᱥ ᱤᱧ ᱠᱚᱨᱟᱣ ᱠᱟᱛᱮᱧ ᱩᱫᱩᱜᱟ, ᱛᱟᱦᱚᱞᱮᱢ ᱧᱮᱞᱟ ᱟᱢ ᱚᱴᱳᱢᱮᱴᱤᱠ ᱟᱢᱮᱢ ᱥᱟᱠᱥᱮᱥᱚᱜᱼᱟ ᱟᱨ ᱩᱱᱤ ᱠᱷᱚᱱ ᱦᱚᱸ ᱟᱨᱚ ᱵᱷᱟᱹᱜᱤ ᱦᱚᱲᱮᱢ ᱧᱟᱢᱮᱭᱟ᱾ ᱛᱟᱦᱚᱞᱮ ᱟᱢ ᱪᱮᱫ ᱱᱚᱣᱟ ᱵᱨᱮᱠᱟᱯ ᱠᱷᱟᱹᱛᱤᱨ ᱜᱮ ᱱᱚᱣᱟ ᱤᱭᱩᱴᱤᱭᱩᱵᱽ ᱪᱮᱱᱮᱞ ᱱᱩᱱᱟᱹᱜ ᱢᱟᱨᱟᱝ ᱮᱢ ᱥᱮᱬᱟ ᱟᱠᱟᱫᱟ? ᱵᱨᱮᱠᱟᱯ ᱠᱷᱟᱹᱛᱤᱨ ᱛᱮᱫᱚ ᱵᱟᱝ, ᱱᱚᱣᱟ ᱫᱚ ᱢᱟᱱᱮ ᱤᱧᱟᱹᱜ ᱢᱤᱫᱴᱮᱱ ᱟᱨᱠᱤ ᱛᱟᱦᱮᱸ ᱠᱟᱱ ᱛᱤᱧᱟᱹ ᱡᱮ ᱡᱟᱦᱟᱱᱟᱜ ᱫᱚ ᱞᱟᱭᱤᱯᱷ ᱨᱮ ᱡᱟᱦᱟᱱᱟᱜ ᱵᱷᱟᱹᱜᱤ ᱠᱤᱪᱷᱩ ᱠᱚᱨᱟᱣ ᱦᱩᱭᱩᱜᱼᱟ, ᱡᱟᱦᱟᱸ ᱠᱷᱟᱹᱛᱤᱨ ᱛᱮ ᱢᱟᱱᱮ ᱱᱩᱭ ᱨᱤᱯᱞᱟᱭ ᱤᱧ ᱮᱢ ᱫᱟᱲᱮᱣᱟᱭ, ᱚᱱᱠᱟᱱᱟᱜ ᱡᱟᱦᱟᱱᱟᱜ ᱵᱷᱟᱹᱜᱤ ᱠᱤᱪᱷᱩ᱾ ᱛᱚ ᱚᱱᱟ ᱢᱟ ᱚᱱᱠᱟ ᱜᱮᱛᱚ ᱵᱩᱡᱷᱟᱹᱜ ᱠᱟᱱᱟ ᱥᱮ, ᱢᱤᱫᱴᱮᱱ ᱪᱮᱞᱮᱧᱡᱽ ᱮᱢ ᱦᱟᱛᱟᱣ ᱠᱮᱫᱟ ᱩᱱᱤ᱾ ᱪᱮᱞᱮᱧᱡᱽ ᱤᱧ ᱦᱟᱛᱟᱣ ᱞᱮᱫᱟ, ᱠᱤᱱᱛᱩ ᱤᱧ ᱵᱟᱹᱧ ᱵᱟᱲᱟᱭ ᱠᱟᱱ ᱛᱟᱦᱮᱸᱫ ᱡᱮ ᱤᱭᱩᱴᱤᱭᱩᱵᱽ ᱨᱮᱧ ᱦᱤᱡᱩᱜᱼᱟ᱾ ᱤᱧ ᱫᱚ ᱛᱚᱠᱷᱚᱱ ᱡᱟᱦᱟᱸ ᱴᱟᱭᱤᱢ ᱨᱮ ᱱᱚᱝᱠᱟ ᱤᱧ ᱠᱟᱛᱷᱟᱧ ᱢᱮᱛᱟᱫᱤᱧ ᱛᱟᱦᱮᱸᱫ, ᱛᱟᱨᱯᱚᱨ 2 ᱢᱟᱥ ᱯᱚᱨ ᱜᱮ ᱚᱱᱮ ᱡᱟᱦᱟᱸᱭ ᱠᱚ ᱯᱮᱱᱴᱤᱝ ᱠᱚᱠᱚ ᱠᱟᱹᱢᱤ ᱜᱮᱭᱟ ᱠᱚ, ᱪᱷᱚᱵᱤ ᱠᱚᱠᱚ ᱟᱸᱠᱟᱣ ᱠᱚᱜᱮᱭᱟ ᱫᱮᱣᱟᱞ ᱠᱚᱨᱮ, ᱛᱟᱨᱯᱚᱨ ᱯᱷᱟᱭᱵᱟᱨ ᱨᱮᱱ ᱢᱩᱨᱛᱤ ᱠᱚᱠᱚ ᱵᱮᱱᱟᱣ ᱠᱚᱜᱮᱭᱟ, ᱟᱭᱢᱟ ᱡᱟᱭᱜᱟ ᱨᱮ ᱥᱤᱫᱩ ᱠᱟᱹᱱᱦᱩ ᱢᱩᱨᱛᱤ ᱠᱚᱯᱮ ᱧᱮᱞ ᱵᱟᱲᱟ ᱠᱟᱜ ᱜᱮᱭᱟ᱾ ᱵᱞᱚᱜ ᱨᱮ ᱡᱟᱦᱟᱸᱭ ᱯᱮ ᱧᱮᱞ ᱠᱟᱜ ᱛᱤᱧᱟ, ᱟᱯᱮ ᱯᱮ ᱧᱮᱞ ᱠᱟᱜ ᱜᱮᱭᱟ ᱯᱟᱥᱮᱡ, ᱤᱧ ᱟᱹᱰᱤ ᱜᱟᱱ ᱟᱭᱢᱟ ᱵᱟᱨᱤᱧ ᱩᱫᱩᱜ ᱠᱟᱫᱟ᱾ ᱛᱚ ᱚᱸᱰᱮᱧ ᱠᱟᱹᱢᱤᱭᱮᱫ ᱛᱟᱦᱮᱸᱫ ᱤᱧ ᱯᱨᱚᱛᱷᱚᱢ, ᱛᱟᱨᱯᱚᱨ ᱩᱱᱤ ᱦᱚᱸ ᱵᱷᱟᱹᱜᱤ ᱦᱚᱲ ᱜᱮ ᱛᱟᱦᱮᱸ ᱠᱟᱱᱟᱭ, ᱢᱚᱡᱽ ᱜᱮ ᱪᱮᱫ ᱤᱧ ᱠᱟᱱ ᱛᱟᱦᱮᱸᱫ ᱡᱚᱛᱚ ᱜᱮ᱾ ᱛᱟᱨᱯᱚᱨ ᱟᱪᱚᱢᱠᱟ ᱜᱮ ᱞᱚᱠᱰᱟᱣᱩᱱ ᱦᱩᱭᱱᱟ, ᱞᱚᱠᱰᱟᱣᱩᱱ ᱦᱩᱭᱮᱱ ᱠᱷᱟᱡ ᱫᱚ ᱟᱨ ᱱᱚᱛᱮ ᱤᱭᱩᱴᱤᱭᱩᱵᱽ ᱥᱮᱫ ᱦᱮᱡ ᱦᱩᱭᱱᱟ᱾ ᱚᱱᱟ ᱥᱟᱶᱛᱮ ᱟᱹᱰᱤ ᱦᱚᱲᱟᱜ ᱤᱱᱴᱟᱨᱮᱥᱴ ᱢᱮᱱᱟᱜ ᱛᱟᱠᱚᱣᱟ ᱡᱮ ᱤᱭᱩᱴᱤᱭᱩᱵᱽ ᱠᱷᱚᱱᱟᱜ ᱪᱮᱠᱟᱢ ᱟᱨᱱᱤᱝ ᱮᱫᱟ? ᱤᱭᱩᱴᱤᱭᱩᱵᱽ ᱠᱷᱚᱱᱟᱜ ᱪᱮᱫ ᱞᱮᱠᱟᱧ ᱟᱨᱱᱤᱝ ᱮᱫᱟ ᱵᱚᱞᱛᱮ, ᱡᱟᱦᱟᱸᱴᱟᱜ ᱜᱤᱧ ᱟᱨᱱᱤᱝ ᱮᱫᱟ, ᱢᱟᱱᱮ ᱵᱟᱝ ᱛᱟᱦᱮᱱ ᱠᱟᱱᱟ ᱪᱮᱫ ᱜᱮ᱾ ᱠᱤᱱᱛᱩ ᱢᱤᱫᱴᱮᱡ ᱠᱟᱛᱷᱟᱧ ᱞᱟᱹᱭ ᱞᱟᱹᱜᱤᱫ, ᱤᱧᱟᱹᱜ ᱡᱟᱦᱟᱸ ᱞᱮᱠᱟ ᱠᱳᱣᱟᱞᱤᱯᱷᱤᱠᱮᱥᱚᱱ, ᱢᱟᱱᱮ ᱡᱟᱦᱟᱸ ᱛᱤᱱᱟᱹᱜ ᱤᱧ ᱯᱟᱲᱦᱟᱣ ᱠᱟᱫᱟ, ᱤᱧ ᱯᱟᱲᱦᱟᱣ ᱠᱟᱫᱟ, HS ᱤᱧ ᱯᱷᱮᱞ ᱠᱟᱫᱟ, ᱛᱚ ᱚᱱᱟ ᱦᱤᱥᱟᱹᱵ ᱛᱮ ᱢᱟᱱᱮ ᱱᱚᱣᱟ ᱫᱚ ᱟᱨᱠᱤ ᱴᱚᱞᱟ ᱨᱮᱱ ᱜᱤᱫᱽᱨᱟᱹ ᱦᱤᱥᱟᱹᱵ ᱛᱮᱫᱚ, ᱢᱟᱱᱮ ᱤᱧ ᱡᱟᱦᱟᱸ ᱞᱮᱠᱟᱱ ᱯᱷᱮᱢᱮᱞᱤ ᱠᱷᱚᱡ ᱥᱮ ᱡᱟᱦᱟᱸ ᱞᱮᱠᱟᱱ ᱟᱨᱠᱤ ᱡᱟᱭᱜᱟ ᱠᱷᱚᱡ ᱤᱧ ᱨᱟᱠᱟᱵ ᱦᱮᱡ ᱠᱟᱱᱟ, ᱢᱟᱱᱮ ᱱᱚᱣᱟ ᱫᱚ ᱟᱨᱠᱤ ᱛᱤᱥ ᱜᱮ ᱵᱟᱹᱧ ᱦᱩᱫᱤᱥ ᱠᱟᱜ ᱡᱮ ᱱᱚᱝᱠᱟ ᱦᱩᱭᱩᱜᱼᱟ ᱩᱱᱟᱹᱜ᱾ ᱮᱱᱠᱷᱟᱱ ᱢᱩᱪᱟᱹᱫ ᱨᱮ, ᱵᱤᱥᱟᱞ ᱠᱤᱪᱷᱩ ᱦᱚᱸ ᱵᱟᱝ, ᱢᱟᱱᱮ ᱢᱤᱱᱤᱢᱟᱢ ᱟᱨᱠᱤ ᱢᱚᱱᱮ ᱢᱮ ᱡᱮ ᱢᱤᱫᱴᱮᱱ ᱯᱨᱟᱭᱢᱟᱨᱤ ᱥᱠᱩᱞ ᱨᱮᱱ ᱴᱤᱪᱟᱨ ᱡᱟᱭ ᱧᱟᱢ ᱚᱱᱠᱟ ᱜᱮ, ᱥᱮ ᱯᱨᱟᱭᱢᱟᱨᱤ ᱥᱠᱩᱞ ᱨᱮᱱ ᱦᱮᱰ ᱴᱤᱪᱟᱨ ᱡᱟᱭ ᱧᱟᱢ ᱚᱱᱠᱟ ᱜᱮ᱾ ᱟᱨ ᱱᱚᱣᱟ ᱫᱚ ᱤᱭᱩᱴᱤᱭᱩᱵᱽ ᱪᱮᱱᱮᱞ ᱛᱚ ᱟᱯ ᱰᱟᱣᱩᱱᱚᱜ ᱜᱮᱭᱟ᱾ ᱢᱩᱪᱟᱹᱫ ᱨᱮ ᱟᱵᱚᱨᱮᱱ ᱥᱟᱱᱛᱟᱲ ᱚᱰᱤᱭᱮᱱᱥ ᱠᱚ, ᱚᱱᱟ ᱥᱟᱶᱛᱮ ᱵᱚᱭᱦᱟ ᱢᱤᱥᱤ ᱠᱚ, ᱟᱢᱨᱮᱱ ᱚᱰᱤᱭᱮᱱᱥ ᱠᱚ, ᱤᱧᱨᱮᱱ ᱚᱰᱤᱭᱮᱱᱥ ᱠᱚ ᱪᱮᱫ ᱢᱮᱥᱮᱡᱽ ᱮᱢ ᱮᱢᱟ ᱠᱚᱣᱟ? ᱢᱮᱥᱮᱡᱽ ᱫᱚ ᱱᱚᱣᱟ ᱜᱤᱧ ᱮᱢᱟ ᱠᱚᱣᱟ ᱡᱮ ᱟᱯᱮ ᱡᱩᱫᱤ ᱡᱟᱦᱟᱱᱟᱜ ᱯᱮ ᱠᱟᱹᱢᱤᱭ ᱠᱷᱟᱡ ᱥᱮ ᱡᱟᱦᱟᱱᱟᱜ ᱱᱤᱭᱮ ᱟᱯᱮ ᱡᱩᱫᱤ ᱞᱟᱦᱟᱜ ᱥᱟᱱᱟᱭᱮᱫ ᱯᱮ ᱠᱷᱟᱡ, ᱛᱟᱦᱚᱞᱮ ᱫᱚ ᱩᱱᱤ ᱦᱚᱲ ᱧᱮᱞᱮ ᱯᱮ ᱡᱟᱦᱟᱸᱭ ᱚᱱᱟ ᱯᱷᱤᱞᱰ ᱨᱮ ᱥᱟᱠᱥᱮᱥ ᱠᱟᱱᱟ᱾ ᱟᱨ ᱦᱟᱺᱰᱤ ᱧᱩ, ᱠᱩᱲᱤ ᱯᱚᱴᱟᱣ, ᱪᱷᱟᱹᱯᱨᱤᱜᱤᱨᱤ, ᱯᱨᱳᱜᱨᱟᱢ, ᱱᱚᱣᱟ ᱠᱚᱫᱚ ᱮᱱᱴᱟᱨᱴᱮᱱᱢᱮᱱᱴ ᱡᱤᱱᱤᱥ ᱠᱟᱱᱟ, ᱱᱚᱣᱟ ᱠᱚ ᱠᱚᱨᱟᱣ ᱯᱮ᱾ ᱤᱧ ᱢᱟ ᱵᱟᱹᱧ ᱢᱮᱛᱟ ᱯᱮᱭᱟ ᱡᱮ ᱟᱞᱚᱯᱮ ᱠᱚᱨᱟᱣᱟ, ᱠᱤᱱᱛᱩ ᱠᱚᱢ ᱠᱚᱨᱟᱣ ᱯᱮ᱾ ᱠᱟᱨᱚᱱ ᱱᱚᱣᱟ ᱴᱟᱭᱤᱢ ᱫᱚ ᱟᱯᱮᱭᱟᱜ ᱫᱚ ᱠᱮᱨᱤᱭᱟᱨ ᱨᱮᱱᱟᱜ ᱴᱟᱭᱤᱢ ᱠᱟᱱ ᱛᱟᱯᱮᱭᱟ᱾ ᱛᱚ ᱟᱯᱮ ᱡᱩᱫᱤ ᱱᱤᱛᱚᱜ ᱡᱩᱫᱤ ᱟᱯᱮ ᱪᱷᱟᱹᱯᱨᱤ ᱯᱨᱳᱜᱨᱟᱢ ᱚᱱᱟ ᱠᱚ ᱡᱩᱫᱤ ᱯᱮ ᱵᱟᱹᱜᱤ ᱞᱮᱠᱷᱟᱡ, ᱛᱟᱦᱚᱞᱮ ᱯᱚᱨᱮ ᱟᱯᱮ ᱵᱟᱨ ᱨᱮ ᱪᱟᱞᱟᱣ ᱠᱟᱛᱮ ᱯᱮ ᱰᱟᱱᱥ ᱫᱟᱲᱮᱭᱟᱜᱼᱟ ᱥᱟᱱᱤ ᱞᱤᱭᱚᱱ ᱥᱟᱝ᱾ ᱱᱚᱜᱼᱚ ᱱᱚᱝᱠᱟᱱᱟᱜ ᱠᱩᱠᱢᱩ ᱧᱮᱞ ᱯᱮ ᱟᱯᱮ, ᱟᱨ ᱪᱮᱥᱴᱟᱭ ᱯᱮ᱾ ᱦᱮᱸ, ᱡᱚᱛᱚ ᱦᱚᱲᱟᱜ ᱫᱚ ᱵᱟᱝ ᱯᱩᱨᱟᱹᱜᱼᱟ, ᱠᱤᱱᱛᱩ ᱱᱚᱜᱼᱚ ᱱᱚᱝᱠᱟᱱᱟᱜ ᱠᱩᱠᱢᱩ ᱧᱮᱞ ᱯᱮ, ᱯᱷᱤᱭᱩᱪᱟᱨ ᱨᱮ ᱞᱟᱹᱴᱩ ᱠᱤᱪᱷᱩ ᱠᱚᱨᱟᱣ ᱯᱮ, ᱱᱚᱣᱟ ᱜᱮ ᱢᱮᱛᱟ ᱯᱮᱭᱟ᱾ ᱟᱨ ᱟᱯᱮ ᱦᱟᱺᱰᱤ ᱯᱮ ᱧᱩᱭᱮᱫᱟ, ᱦᱟᱺᱰᱤ ᱧᱩᱭ ᱯᱮ, ᱠᱤᱱᱛᱩ ᱟᱯᱮ ᱮᱢᱚᱱ ᱢᱤᱫᱴᱮᱱ ᱟᱨᱠᱤ ᱪᱮᱞᱮᱧᱡᱽ ᱫᱚᱦᱚ ᱠᱟᱜ ᱯᱮ ᱡᱮ ᱧᱩᱭᱟᱞᱮ ᱛᱚ 1 ᱞᱟᱠᱷ ᱴᱟᱠᱟ ᱨᱮᱱᱟᱜ ᱦᱟᱺᱰᱤ ᱞᱮ ᱧᱩᱭᱟ, ᱟᱨ 2 ᱞᱟᱠᱷ ᱴᱟᱠᱟ ᱨᱮᱱᱟᱜ ᱦᱟᱺᱰᱤ ᱞᱮ ᱧᱩᱭᱟ, ᱱᱚᱜᱼᱚ ᱱᱚᱝᱠᱟᱱᱟᱜ ᱪᱮᱞᱮᱧᱡᱽ ᱫᱚᱦᱚᱭ ᱯᱮ᱾ ᱛᱟᱦᱚᱞᱮ ᱟᱯᱮ ᱞᱟᱭᱤᱯᱷ ᱨᱮ ᱤᱱᱡᱚᱭ ᱪᱮᱫ ᱠᱟᱱᱟ ᱚᱱᱟ ᱯᱮ ᱵᱩᱡᱷᱟᱹᱣ ᱧᱟᱢᱟ᱾ ᱛᱚ ᱤᱧ ᱦᱚᱸ ᱩᱱᱟᱹᱜ ᱡᱟᱭᱜᱟ ᱫᱚ ᱵᱟᱹᱧ ᱪᱟᱞᱟᱣ ᱫᱟᱲᱮ ᱠᱟᱫᱟ, ᱠᱤᱱᱛᱩ ᱤᱧᱟᱹᱜ ᱠᱩᱠᱢᱩ ᱢᱮᱱᱟᱜ ᱟᱠᱟᱫ ᱛᱤᱧᱟᱹ, ᱤᱧ ᱦᱚᱸᱧ ᱪᱟᱞᱟᱜᱼᱟ ᱱᱚᱝᱠᱟ᱾ ᱪᱚᱞᱚ, ᱟᱭᱢᱟ ᱟᱭᱢᱟ ᱥᱟᱨᱦᱟᱣ᱾ ᱟᱨ ᱥᱟᱱᱟᱢ ᱠᱚ ᱢᱩᱪᱟᱹᱫ ᱨᱮ ᱥᱟᱱᱟᱢ ᱠᱚ ᱥᱟᱹᱜᱩᱱ ᱫᱟᱨᱟᱢ᱾ ᱟᱨᱦᱚᱸ ᱱᱚᱝᱠᱟᱱᱟᱜ ᱵᱷᱤᱰᱤᱭᱳ ᱠᱚ ᱦᱤᱡᱩᱜ ᱛᱟᱵᱚᱱᱟ, ᱚᱱᱟ ᱥᱟᱶᱛᱮ ᱦᱚᱸ ᱱᱚᱝᱠᱟ ᱡᱟᱦᱟᱸ ᱠᱟᱹᱦᱱᱤ, ᱡᱟᱦᱟᱸ ᱫᱚ ᱢᱤᱫ ᱫᱚᱢᱮ ᱢᱳᱴᱤᱵᱷᱮᱥᱚᱱᱟᱞ ᱠᱟᱹᱦᱱᱤ ᱠᱟᱱᱟ, ᱚᱱᱟ ᱥᱟᱶᱛᱮ ᱢᱤᱫ ᱫᱩᱠᱷᱟᱹᱫ ᱠᱟᱹᱦᱱᱤ ᱦᱚᱸ ᱠᱟᱱᱟ ᱡᱮ ᱱᱩᱱᱟᱹᱜ ᱦᱚᱲ ᱫᱷᱳᱠᱟ ᱠᱚ ᱮᱢᱟᱫᱮᱭᱟ, ᱚᱱᱟ ᱛᱟᱭᱚᱢ ᱦᱚᱸ ᱡᱟᱦᱟᱸ ᱞᱮᱠᱟ ᱮᱴᱟᱜ ᱮᱴᱟᱜ ᱜᱤᱫᱽᱨᱟᱹ ᱠᱚ ᱪᱩᱴᱤ ᱧᱩ ᱠᱟᱛᱮᱫ ᱵᱩᱞ ᱠᱟᱛᱮᱫ ᱠᱚ ᱜᱤᱛᱤᱡ ᱠᱚᱜᱼᱟ, ᱮᱱᱠᱷᱟᱱ ᱩᱱᱤ ᱵᱟᱭ ᱜᱤᱛᱤᱡ ᱠᱟᱛᱮᱫ ᱚᱱᱟ ᱪᱮᱞᱮᱧᱡᱽ ᱞᱮᱠᱟ ᱦᱟᱛᱟᱣ ᱠᱟᱛᱮᱫ ᱢᱤᱫᱴᱟᱝ ᱥᱟᱠᱥᱮᱥᱯᱷᱩᱞ ᱢᱤᱫ ᱤᱭᱩᱴᱤᱭᱩᱵᱟᱨ ᱦᱚᱸᱭ ᱛᱮᱭᱟᱨ ᱮᱱᱟᱭ᱾ ᱟᱭᱢᱟ ᱥᱟᱨᱦᱟᱣ ᱟᱞᱮᱭᱟᱜ ᱪᱮᱱᱮᱞ ᱨᱮ ᱦᱮᱡ ᱠᱷᱟᱹᱛᱤᱨ ᱟᱨ ᱱᱩᱱᱟᱹᱜ ᱜᱷᱟᱹᱲᱤᱡ ᱠᱟᱛᱷᱟ ᱠᱷᱟᱹᱛᱤᱨ᱾ ᱢᱚᱡᱽ ᱛᱮ ᱛᱟᱦᱮᱱ ᱛᱟᱵᱚᱱ ᱯᱮ, ᱢᱚᱡᱽ ᱛᱮ ᱡᱟᱦᱟᱸᱭ ᱜᱮ ᱡᱟᱦᱟᱸ ᱯᱷᱤᱞᱰ ᱨᱮᱯᱮ ᱠᱟᱹᱢᱤᱭᱮᱫᱟ, ᱢᱚᱡᱽ ᱛᱮ ᱠᱟᱹᱢᱤ ᱛᱟᱵᱚᱱ ᱯᱮ᱾ ᱟᱯᱮ ᱡᱩᱫᱤ ᱯᱮ ᱯᱟᱲᱦᱟᱜ ᱠᱟᱱ ᱠᱷᱟᱡ, ᱛᱟᱦᱚᱞᱮ ᱢᱚᱡᱽ ᱛᱮ ᱯᱟᱲᱦᱟᱜ ᱯᱮ᱾ ᱟᱨ ᱢᱤᱫᱴᱮᱡ ᱱᱮᱛᱟᱨ ᱢᱤᱫᱴᱮᱡ ᱵᱤᱥᱟᱞ ᱥᱠᱮᱢ ᱦᱩᱭᱩᱜ ᱠᱟᱱᱟ ᱦᱚᱲ ᱜᱤᱫᱽᱨᱟᱹ ᱪᱮᱛᱟᱱ ᱨᱮ᱾ ᱛᱚ ᱤᱧ ᱚᱱᱟ ᱱᱤᱭᱮ ᱟᱭᱢᱟ ᱢᱟᱱᱮ ᱵᱷᱤᱰᱤᱭᱳᱧ ᱵᱮᱱᱟᱣᱟ, ᱚᱱᱠᱟ ᱯᱞᱮᱱᱤᱝ ᱢᱮᱱᱟᱜ ᱠᱟᱫᱟ ᱡᱮ MLM marketing ᱢᱤᱫᱴᱮᱡ ᱢᱮᱱᱟᱜ ᱠᱟᱫᱟ, ᱱᱮᱴᱣᱟᱨᱠ ᱢᱟᱨᱠᱮᱴᱤᱝ᱾ ᱛᱚ ᱠᱚᱭᱮᱠᱴᱤ ᱠᱳᱢᱯᱟᱱᱤ ᱢᱮᱱᱟᱜ ᱠᱚᱣᱟ, ᱩᱱᱠᱩᱣᱟᱜ ᱰᱤᱴᱮᱞᱥ ᱟᱨᱚ ᱢᱚᱡᱽ ᱛᱮᱧ ᱦᱟᱛᱟᱣ ᱮᱫᱟ, ᱛᱟᱨᱯᱚᱨ ᱢᱚᱡᱽ ᱛᱮᱧ ᱮᱠᱥᱯᱳᱡᱽ ᱠᱚᱣᱟ᱾ ᱠᱚᱢᱯᱤᱭᱩᱴᱟᱨ ᱠᱳᱨᱥ ᱪᱮᱫ ᱯᱮ, ᱛᱟᱨᱯᱚᱨ ᱟᱯᱮ ᱱᱚᱰᱮ ᱠᱷᱚᱡ ᱵᱤᱥᱟᱞ ᱞᱟᱹᱴᱩ ᱠᱮᱨᱤᱭᱟᱨ ᱯᱮ ᱧᱟᱢᱟ᱾ ᱱᱚᱝᱠᱟ ᱦᱚᱲ ᱚᱲᱟᱜ ᱨᱮ ᱦᱮᱡ ᱠᱟᱛᱮ ᱱᱚᱝᱠᱟ ᱠᱚ ᱪᱮᱫ ᱦᱚᱴᱚ ᱠᱟᱱᱟ, ᱞᱟᱹᱭ ᱟᱠᱚ ᱠᱟᱱᱟ ᱠᱚ, ᱠᱤᱱᱛᱩ ᱱᱚᱝᱠᱟᱱᱟᱜ ᱫᱚ ᱚᱱᱟ ᱠᱚ ᱯᱟᱞᱞᱟ ᱨᱮ ᱟᱞᱚᱯᱮ ᱧᱩᱨᱩᱜᱼᱟ᱾ ᱟᱯᱮ ᱠᱳᱨᱥ ᱪᱮᱫ ᱥᱟᱱᱟᱭᱮᱫ ᱯᱮ ᱠᱷᱟᱡ ᱟᱯᱮ ᱚᱱᱞᱟᱭᱤᱱ ᱨᱮ ᱯᱮ ᱪᱮᱫ ᱫᱟᱲᱮᱭᱟᱜᱼᱟ, ᱤᱭᱩᱴᱤᱭᱩᱵᱽ ᱨᱮᱜᱮ ᱯᱮ ᱪᱮᱫ ᱫᱟᱲᱮᱭᱟᱜᱼᱟ᱾ ᱤᱧ ᱱᱤᱛᱚᱜ ᱡᱮᱢᱚᱱ ᱡᱟᱦᱟᱸᱴᱟᱜ ᱮᱰᱤᱴᱤᱝ ᱨᱮᱱᱟᱜ ᱠᱟᱹᱢᱤ, ᱯᱷᱳᱴᱳᱥᱚᱯ ᱨᱮᱱᱟᱜ, ᱛᱟᱨᱯᱚᱨ ᱵᱷᱤᱰᱤᱭᱳ ᱮᱰᱤᱴᱤᱝ, ᱡᱚᱛᱚ ᱤᱭᱩᱴᱤᱭᱩᱵᱽ ᱠᱷᱚᱱᱟᱜ ᱜᱤᱧ ᱪᱮᱫ ᱠᱟᱫᱟ, ᱚᱠᱟᱴᱟᱜ ᱥᱮᱱᱴᱟᱨ ᱦᱚᱸ ᱵᱟᱹᱧ ᱪᱮᱫ ᱠᱟᱫᱟ᱾ ᱟᱨ ᱥᱟᱨᱴᱤᱯᱷᱤᱠᱮᱴ ᱪᱚᱠᱠᱚᱨ ᱨᱮᱫᱚ ᱟᱞᱚᱯᱮ ᱧᱩᱨᱩᱜᱼᱟ, ᱠᱟᱨᱚᱱ ᱥᱟᱨᱴᱤᱯᱷᱤᱠᱮᱴ ᱫᱚ ᱪᱮᱠᱟᱭᱟᱢ ᱟᱢ ᱡᱩᱫᱤ ᱠᱟᱹᱢᱤ ᱜᱮ ᱵᱟᱢ ᱵᱟᱲᱟᱭ ᱠᱷᱟᱡ? ᱟᱭᱢᱟ ᱥᱟᱨᱦᱟᱣ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚᱜᱮ ᱡᱚᱦᱟᱨ᱾ ᱟᱨ ᱟᱯᱮ ᱯᱮ ᱧᱮᱞ ᱮᱫᱟ ᱥᱟᱱᱛᱟᱞᱤ ᱱᱤᱭᱩᱡᱽ ᱵᱚᱭ, ᱡᱟᱦᱟᱸ ᱫᱚ ᱥᱟᱱᱛᱟᱲ ᱨᱮᱱᱟᱜ ᱱᱚᱢᱵᱚᱨ 1 ᱤᱭᱩᱴᱤᱭᱩᱵᱽ ᱪᱮᱱᱮᱞ ᱥᱮ ᱢᱤᱫ ᱱᱤᱭᱩᱡᱽ ᱪᱮᱱᱮᱞ, ᱪᱮᱫᱟᱜ ᱥᱮ ᱵᱷᱤᱭᱩᱡᱽ ᱠᱚ ᱮᱠ ᱫᱩᱭ ᱦᱤᱡᱩᱜ ᱨᱮᱦᱚᱸ, ᱢᱮᱱᱠᱷᱟᱱ ᱣᱟᱨᱞᱰ ᱨᱮᱱᱟᱜ ᱱᱚᱢᱵᱚᱨ 1 ᱪᱮᱱᱮᱞ ᱠᱟᱱ ᱛᱟᱵᱚᱱᱟ᱾ ᱛᱚ ᱥᱟᱵᱥᱠᱨᱟᱭᱤᱵ ᱛᱟᱵᱚᱱ ᱯᱮ ᱟᱨᱦᱚᱸ ᱱᱚᱝᱠᱟᱱ ᱵᱷᱤᱰᱤᱭᱳ ᱧᱮᱞ ᱠᱷᱟᱹᱛᱤᱨ ᱛᱮ᱾ ᱡᱚᱦᱟᱨ᱾ ᱟᱯᱮ ᱯᱮ ᱥᱟᱵᱥᱠᱨᱟᱭᱤᱵ ᱞᱮᱠᱷᱟᱡ, ᱟᱯᱮ ᱯᱮ ᱥᱮᱭᱟᱨ ᱞᱮᱠᱷᱟᱡ ᱜᱤᱱᱤᱥ ᱵᱩᱠ ᱨᱮ ᱢᱤᱫ ᱫᱤᱱ ᱱᱚᱣᱟ ᱥᱟᱱᱛᱟᱞᱤ ᱱᱤᱭᱩᱡᱽ ᱵᱚᱭ ᱮᱠᱵᱟᱨ, ᱮᱠᱵᱟᱨ᱾ ᱪᱮᱱᱮᱞ ᱨᱮᱱᱟᱜ ᱧᱩᱛᱩᱢ ᱨᱟᱠᱟᱵᱚᱜᱼᱟ᱾